ᱮᱱᱟ ᱢᱟ ᱱᱟ ᱧᱮᱞᱮ ᱯᱮ ᱱᱟ᱾ ᱵᱟᱵᱟ ᱚᱲᱟᱜ ᱫᱷᱟᱹᱵᱤᱡ ᱨᱮᱱᱟᱜ ᱠᱟᱛᱷᱟᱭ ᱢᱮᱛᱟᱣᱟᱫᱤᱧᱟ᱾ ᱟᱨᱮ, ᱟᱹᱰᱤ ᱥᱤᱛᱩᱝ ᱵᱩᱡᱷᱟᱹᱜ ᱠᱟᱱᱟ᱾ ᱟᱨᱚ ᱟᱹᱰᱤ ᱥᱟᱺᱜᱤᱧ ᱪᱟᱞᱟᱜ ᱦᱩᱭᱩᱜ ᱛᱤᱧᱟᱹ᱾ ᱡᱟᱦᱟᱸᱭ ᱱᱤᱭᱟᱹ ᱚᱠᱛᱚ ᱠᱚᱨᱮᱧ ᱧᱟᱢ ᱠᱟᱠᱚ ᱞᱮᱠᱷᱟᱱ ᱦᱩᱱᱟᱹᱝ ᱤᱧ ᱤᱫᱤ ᱛᱚᱨᱟ ᱦᱚᱪᱚ ᱠᱟᱠᱚ ᱠᱮᱭᱟ᱾ ᱩᱱᱤ ᱛᱚ ᱢᱤᱫᱴᱟᱝ ᱢᱟᱹᱭ ᱜᱤᱫᱽᱨᱟᱹ ᱱᱚᱛᱮ ᱜᱮ ᱦᱤᱡᱩᱜ ᱠᱟᱱᱟ᱾ ᱦᱟᱯᱮ ᱥᱮ, ᱱᱩᱭ ᱡᱩᱫᱤᱧ ᱢᱮᱛᱟ ᱞᱟᱜᱟᱭ ᱞᱮᱜᱮ, ᱡᱩᱫᱤ ᱤᱫᱤ ᱛᱚᱨᱟ ᱠᱟᱹᱧ ᱠᱷᱟᱱ᱾ ᱮ ᱯᱮᱲᱟ ᱢᱟᱹᱭ, ᱦᱟᱯᱮ ᱦᱟᱯᱮ ᱛᱤᱸᱜᱩ ᱞᱮᱱ ᱢᱮᱥᱮ᱾ ᱚ, ᱦᱮᱞᱳ, ᱪᱮᱫ ᱮᱢ ᱢᱮᱱᱮᱫ ᱛᱟᱦᱮᱱ? ᱚᱦᱚ, ᱪᱮᱫ ᱦᱚᱸ ᱵᱟᱝ᱾ ᱢᱮᱱᱮᱫ ᱛᱟᱦᱮᱱᱤᱧ, ᱫᱟᱭᱟ ᱠᱟᱛᱮᱫ ᱚᱱᱟ ᱢᱳᱲ ᱫᱷᱟᱹᱨᱤᱡ ᱮᱢ ᱤᱫᱤ ᱛᱚᱨᱟ ᱠᱟᱹᱧ ᱞᱮᱠᱷᱟᱱ ᱟᱹᱰᱤ ᱱᱟᱯᱟᱭ ᱠᱚᱜ ᱠᱮᱭᱟ, ᱪᱮᱫᱟᱜ ᱥᱮ ᱟᱢ ᱦᱚᱸ ᱚᱱᱛᱮ ᱜᱮᱢ ᱥᱮᱱᱚᱜ ᱠᱟᱱᱟ᱾ ᱟᱪᱪᱷᱟ, ᱴᱷᱤᱠ ᱜᱮᱭᱟ, ᱤᱧ ᱦᱚᱸ ᱚᱱᱛᱮ ᱜᱤᱧ ᱥᱮᱱᱚᱜ ᱠᱟᱱᱟ᱾ ᱪᱚᱞᱚᱧ ᱤᱫᱤ ᱛᱚᱨᱟ ᱠᱟᱢᱟ᱾ ᱟᱪᱪᱷᱟ, ᱴᱷᱤᱠ ᱜᱮᱭᱟ ᱯᱮᱲᱟ ᱵᱟᱹᱵᱩ, ᱢᱟ ᱮᱱᱠᱷᱟᱱ᱾ ᱦᱳᱭ, ᱴᱷᱤᱠ ᱜᱮᱭᱟ, ᱛᱷᱮᱝᱠᱥ᱾ ᱵᱟᱝᱟ, ᱵᱟᱝᱟ, ᱛᱷᱮᱝᱠᱥ ᱫᱚ ᱟᱞᱚᱢ ᱢᱤᱛᱟᱹᱧᱟ᱾ ᱮ ᱯᱮᱲᱟ ᱢᱟᱹᱭ, ᱯᱷᱳᱱ ᱱᱟᱢᱵᱟᱨ ᱠᱚᱢ ᱮᱢ ᱠᱚᱜ ᱞᱮᱠᱷᱟᱱ ᱠᱟᱹᱴᱤᱡ ᱵᱷᱟᱹᱜᱤ ᱠᱚᱜ ᱠᱮᱭᱟ᱾ ᱡᱟᱦᱟᱸ ᱛᱤᱥ ᱠᱚᱨᱮ ᱵᱩᱜᱤ ᱵᱟᱹᱲᱤᱡ ᱞᱟᱝ ᱨᱚᱯᱚᱲ ᱵᱟᱲᱟ ᱠᱚᱜ ᱠᱮᱭᱟ᱾ ᱟᱪᱪᱷᱟ, ᱴᱷᱤᱠ ᱜᱮᱭᱟ, ᱫᱮᱱ ᱛᱟᱢ ᱯᱷᱳᱱ᱾ ᱦᱮᱸ, ᱱᱚᱜᱼᱚᱭ ᱱᱟᱭ᱾ ᱟᱪᱪᱷᱟ ᱯᱮᱲᱟ ᱢᱟᱹᱭ, ᱟᱢᱟᱜ ᱧᱩᱛᱩᱢ ᱫᱚ ᱵᱟᱹᱧ ᱠᱩᱞᱤ ᱞᱮᱫ ᱢᱮᱭᱟ᱾ ᱤᱧᱟᱹᱜ ᱧᱩᱛᱩᱢ ᱫᱚ ᱥᱚᱦᱟᱜᱤ ᱢᱩᱨᱢᱩ᱾ ᱟᱨ ᱟᱢᱟᱜ ᱫᱚ? ᱚ, ᱤᱧᱟᱹᱜ ᱧᱩᱛᱩᱢ ᱫᱚ ᱥᱚᱢᱟᱭ ᱢᱟᱱᱰᱤ᱾ ᱟᱪᱪᱷᱟ, ᱴᱷᱤᱠ ᱜᱮᱭᱟ ᱥᱚᱢᱟᱭ ᱫᱟ, ᱢᱟ ᱮᱱᱠᱷᱟᱱ ᱵᱟᱭ ᱵᱟᱭ᱾ ᱦᱳᱭ ᱥᱚᱦᱟᱜᱤ ᱢᱟᱹᱭ, ᱵᱟᱭ ᱵᱟᱭ᱾ ᱟᱹᱧ᱾ ᱫᱮ ᱵᱮᱴᱟ, ᱵᱮᱜᱽ ᱠᱚᱫᱚ ᱤᱢᱟᱹᱧ ᱢᱮ᱾ ᱢᱟ ᱱᱚᱰᱮ ᱫᱩᱲᱩᱵ ᱢᱮ, ᱫᱟᱜ ᱞᱚᱴᱟᱧ ᱚᱰᱚᱠᱟᱢ ᱠᱟᱱᱟ᱾ ᱦᱳᱭ᱾ ᱮ ᱵᱮᱴᱟ, ᱱᱮ᱾ ᱟᱹᱨᱩᱵ ᱯᱷᱟᱨᱪᱟᱜ ᱢᱮ ᱟᱨ ᱪᱚᱞᱚ ᱫᱟᱠᱟ ᱢᱟᱹᱰᱤ ᱠᱚᱧ ᱞᱩ ᱟᱢᱟ᱾ ᱦᱳᱭ᱾ ᱦᱮᱞᱳ ᱥᱚᱦᱟᱜᱤ, ᱤᱧ ᱥᱚᱢᱟᱭᱤᱧ ᱢᱮᱱ ᱮᱫᱟ᱾ ᱳ ᱥᱚᱢᱟᱭ ᱫᱟ, ᱦᱮᱸ ᱢᱟ ᱞᱟᱹᱭ ᱢᱮ᱾ ᱥᱚᱦᱟᱜᱤ, ᱟᱢ ᱥᱟᱶ ᱱᱟᱥᱮ ᱧᱮᱯᱮᱞᱚᱜ ᱥᱟᱱᱟᱧ ᱠᱟᱱ ᱛᱟᱦᱮᱸᱫ᱾ ᱪᱮᱫ ᱠᱟᱹᱴᱤᱡ ᱮᱢ ᱧᱮᱯᱮᱞᱟ? ᱦᱳᱭ, ᱴᱷᱤᱠ ᱜᱮᱭᱟ ᱛᱚᱵᱮ᱾ ᱱᱤᱛᱚᱜ ᱜᱮ ᱦᱤᱡᱩᱜ ᱢᱮ ᱮᱱᱠᱷᱟᱱ᱾ ᱜᱟᱰᱟ ᱟᱲᱮ ᱨᱤᱧ ᱛᱟᱺᱜᱤ ᱠᱟᱢ ᱠᱟᱱᱟ᱾ ᱦᱳᱭ, ᱴᱷᱤᱠ ᱜᱮᱭᱟ᱾ ᱥᱚᱦᱟᱜᱤ, ᱡᱟᱦᱟᱸ ᱛᱤᱥ ᱠᱷᱚᱱ ᱟᱢᱤᱧ ᱧᱮᱞ ᱟᱠᱟᱫ ᱢᱮᱭᱟ, ᱤᱱ ᱦᱤᱞᱳᱜ ᱠᱷᱚᱱ ᱠᱷᱟᱹᱞᱤ ᱟᱢᱜᱤᱧ ᱩᱭᱦᱟᱹᱨᱮᱫ ᱢᱮᱭᱟ᱾ ᱤᱧ ᱦᱚᱸᱛᱚ ᱥᱚᱢᱟᱭ ᱫᱟ, ᱡᱟᱦᱟᱸ ᱦᱤᱞᱳᱜ ᱠᱷᱚᱱ ᱜᱮ ᱟᱢᱤᱧ ᱧᱮᱞ ᱟᱠᱟᱫ ᱢᱮᱭᱟ, ᱤᱱᱟᱹ ᱦᱤᱞᱳᱜ ᱠᱷᱚᱱ ᱜᱮ ᱡᱟᱹᱯᱤᱫ ᱨᱮ, ᱵᱮᱸᱜᱮᱫ ᱨᱮ ᱠᱷᱟᱹᱞᱤ ᱟᱢᱜᱤᱧ ᱧᱮᱞ ᱧᱟᱢᱮᱫ ᱢᱮᱭᱟ᱾ ᱢᱚᱱᱮ ᱛᱮᱢᱟᱧ ᱢᱮᱱ ᱮᱫᱟ, ᱛᱮᱦᱮᱧ ᱜᱮ ᱟᱞᱮ ᱚᱲᱟᱜ ᱛᱤᱧ ᱤᱫᱤ ᱢᱮᱭᱟ, ᱢᱮᱱᱠᱷᱟᱱ ᱤᱧ ᱫᱟᱫᱟ ᱰᱟᱺᱜᱩᱣᱟᱹ ᱢᱮᱱᱟᱭ ᱠᱷᱟᱹᱛᱤᱨ ᱛᱮ᱾ ᱥᱚᱦᱟᱜᱤ ᱢᱟᱹᱭ, ᱱᱚᱰᱮ ᱫᱚ ᱪᱮᱫ ᱮᱢ ᱪᱤᱠᱟᱹᱭᱮᱫᱼᱟ? ᱪᱚᱞᱚ᱾ ᱱᱚᱜᱼᱚᱭ ᱵᱟᱜᱷᱨᱟᱭ ᱫᱟ, ᱚᱱᱟ ᱜᱟᱰᱟ ᱟᱲᱮ ᱨᱮ ᱢᱤᱫ ᱠᱚᱲᱟ ᱥᱚᱸᱜᱮ ᱠᱷᱮᱞᱰᱩ ᱮᱱᱮᱡ ᱠᱟᱱ ᱛᱟᱦᱮᱸᱫ᱾ ᱟᱪᱪᱷᱟ, ᱟᱢ ᱫᱚ ᱚᱲᱟᱜ᱾ ᱵᱤᱴᱤ, ᱤᱧᱤᱧ ᱢᱮᱛᱟᱫ ᱢᱮ ᱛᱟᱦᱮᱸᱫ ᱥᱮ, ᱡᱟᱦᱟᱸᱭ ᱠᱚᱲᱟ ᱥᱟᱶ ᱟᱢᱟᱜ ᱵᱟᱯᱞᱟ ᱠᱚᱴᱟᱭ, ᱟᱢ ᱫᱚ ᱩᱱᱤ ᱠᱚᱲᱟ ᱥᱟᱶ ᱜᱮ ᱵᱟᱯᱞᱟᱜ ᱦᱩᱭᱩᱜ ᱛᱟᱢᱟ᱾ ᱟᱨ ᱟᱢ ᱠᱷᱟᱱ ᱫᱚ ᱦᱟᱹᱱᱤ ᱱᱩᱭ ᱠᱚᱲᱟ ᱥᱟᱶ ᱨᱚᱲ ᱞᱟᱸᱫᱟᱭᱮᱫᱟ᱾ ᱵᱟᱝᱟ ᱫᱟᱫᱟ, ᱱᱩᱭ ᱫᱚ ᱚᱱᱠᱟᱱ ᱠᱚᱲᱟ ᱫᱚ ᱵᱟᱝ ᱠᱟᱱᱟ᱾ ᱦᱚᱞᱟ ᱢᱟᱦᱫᱮᱨ ᱜᱮ ᱦᱳᱥᱴᱮᱞ ᱠᱷᱚᱱ ᱜᱨᱮᱡᱩᱭᱮᱥᱚᱱ ᱠᱚᱢᱯᱞᱤᱴ ᱠᱟᱛᱮ ᱦᱮᱡ ᱟᱠᱟᱱᱟ᱾ ᱱᱩᱭ ᱫᱚ ᱟᱹᱰᱤ ᱥᱩᱯᱟᱨ ᱥᱴᱩᱰᱮᱱᱴ ᱠᱟᱱᱟ᱾ ᱱᱩᱭ ᱫᱚ ᱟᱠᱚᱣᱟᱜ ᱠᱚᱞᱮᱡᱽ ᱨᱮ ᱡᱚᱛᱚ ᱮᱠᱡᱟᱢ ᱨᱮᱜᱮ ᱴᱚᱯᱟᱨ ᱠᱚᱲᱟᱭ ᱛᱟᱦᱮᱸ ᱞᱮᱱᱟ᱾ ᱱᱩᱭ ᱡᱟᱦᱟᱸ ᱛᱤᱥ ᱵᱟᱝ ᱡᱟᱦᱟᱸ ᱛᱤᱥ ᱱᱩᱭ ᱱᱤᱦᱟᱹᱛ ᱪᱟᱹᱠᱨᱤᱭ ᱧᱟᱢᱟ᱾ ᱥᱟᱹᱨᱤ ᱥᱮ ᱪᱮᱛᱟ? ᱛᱚᱵᱮ ᱠᱷᱟᱱ ᱵᱤᱴᱤ, ᱩᱱᱟᱹᱜ ᱫᱤᱱ ᱠᱷᱚᱱ ᱤᱧ ᱡᱟᱦᱟᱸ ᱞᱮᱠᱟᱱ ᱠᱚᱲᱟ ᱥᱮᱸᱫᱽᱨᱟ ᱨᱤᱧ ᱛᱟᱦᱮᱸ ᱠᱟᱱᱟ, ᱚᱱᱠᱟᱱ ᱠᱚᱲᱟ ᱫᱚᱧ ᱥᱮᱸᱫᱽᱨᱟ ᱧᱟᱢ ᱟᱠᱟᱫᱮᱭᱟ᱾ ᱮ ᱵᱤᱴᱤ, ᱱᱩᱭ ᱠᱚᱲᱟ ᱡᱟᱦᱟᱸ ᱛᱤᱱᱟᱹᱜ ᱫᱤᱱ ᱪᱟᱹᱠᱨᱤ ᱵᱟᱭ ᱧᱟᱢᱟ, ᱩᱱᱟᱹᱜ ᱫᱤᱱ ᱫᱚ ᱦᱟᱹᱠᱩ ᱪᱮᱫ ᱞᱮᱠᱟ ᱠᱚ ᱪᱟᱨᱟ ᱮᱢ ᱠᱟᱛᱮ ᱠᱚ ᱫᱚᱦᱚ ᱠᱚᱣᱟ, ᱩᱱᱤ ᱫᱚ ᱴᱷᱤᱠ ᱚᱱᱠᱟ ᱜᱮ ᱫᱚᱦᱚᱭᱮᱢ᱾ ᱟᱨ ᱪᱟᱹᱠᱨᱤ ᱧᱟᱢ ᱞᱮᱠᱷᱟᱱ ᱜᱮ ᱩᱱᱤ ᱫᱚ ᱵᱟᱹᱲᱥᱤ ᱨᱟᱠᱟᱵ ᱜᱚᱫ ᱠᱟᱭ ᱢᱮ᱾ ᱟᱨ ᱵᱟᱭ ᱧᱟᱢ ᱞᱮᱠᱷᱟᱱ ᱫᱚ ᱩᱱᱤ ᱫᱚ ᱡᱚᱜ ᱜᱤᱰᱤ ᱡᱚᱵᱽᱨᱟ ᱞᱮᱠᱟ ᱪᱟᱯᱟᱫ ᱜᱤᱰᱤ ᱠᱟᱭ ᱢᱮ᱾ ᱫᱟᱫᱟ, ᱤᱧ ᱟᱢᱟᱜ ᱠᱟᱛᱷᱟ ᱵᱩᱡᱷᱟᱹᱣ ᱵᱟᱹᱧ ᱫᱟᱲᱮᱭᱟᱫᱟ᱾ ᱦᱟᱹᱴ ᱫᱷᱳᱫᱤ ᱜᱤᱫᱽᱨᱟᱹ, ᱟᱸᱡᱚᱢ, ᱪᱟᱹᱠᱨᱤ ᱧᱟᱢ ᱞᱮᱠᱷᱟᱱ ᱩᱱᱤ ᱴᱷᱮᱱᱮᱢ ᱡᱟᱶᱟᱭᱚᱜᱼᱟ ᱟᱨ ᱟᱭᱟᱜ ᱚᱱᱟ ᱪᱟᱹᱠᱨᱤ ᱴᱟᱠᱟ ᱪᱷᱚᱞᱮ ᱵᱚᱞᱮ ᱠᱚᱭᱥᱚᱞ ᱛᱮ ᱟᱢᱟᱜ ᱛᱤ ᱪᱩᱯᱩᱫ ᱨᱮ ᱟᱹᱜᱩᱭ ᱢᱮ ᱟᱨ ᱤᱧ ᱥᱮᱫ ᱮᱢ ᱯᱟᱨᱥᱮᱞ ᱜᱚᱫ ᱠᱟᱜᱼᱟ᱾ ᱮᱱᱠᱷᱟᱱ ᱵᱤᱴᱤ, ᱟᱞᱟᱝ ᱫᱚᱞᱟᱝ ᱢᱟᱞᱟᱢᱟᱞ ᱩᱛᱟᱹᱨᱚᱜᱼᱟ᱾ ᱟᱪᱪᱷᱟ ᱵᱤᱴᱤ, ᱟᱢ ᱫᱚ ᱚᱲᱟᱜ ᱥᱮᱫ ᱵᱚᱞᱚᱱ ᱢᱮ ᱟᱨ ᱚᱲᱟᱜ ᱠᱷᱚᱱᱟᱜ ᱠᱟᱹᱢᱤ ᱧᱮᱞ ᱢᱮ᱾ ᱟᱨ ᱤᱧ ᱫᱚ ᱠᱟᱹᱴᱤᱡ ᱵᱟᱡᱟᱨ ᱥᱮᱫ ᱤᱧ ᱪᱟᱞᱟᱜ ᱠᱟᱱᱟ᱾ ᱦᱮᱸ ᱥᱮ? ᱫᱩ, ᱚᱲᱟᱜ ᱵᱚᱞᱚᱱ ᱢᱮ᱾ ᱮ ᱦᱚᱯᱚᱱ ᱫᱟ, ᱦᱚᱯᱚᱱ ᱫᱟ, ᱦᱟᱯᱮ, ᱦᱟᱯᱮ ᱥᱮ ᱛᱤᱸᱜᱩ ᱞᱮᱱ ᱢᱮ᱾ ᱚ, ᱪᱮᱫ ᱪᱤᱠᱟᱹᱭᱮᱱᱟ ᱢᱟᱱᱩ ᱵᱚᱠᱚᱧ? ᱚᱱᱟ ᱵᱤᱨ ᱥᱮᱫ ᱪᱮᱬᱮ ᱥᱮᱸᱫᱽᱨᱟᱧ ᱥᱮᱱ ᱞᱮᱱᱟ᱾ ᱯᱚᱨᱦᱟᱣ ᱠᱟᱛᱮ ᱦᱤᱡᱩᱜ ᱚᱠᱛᱮ ᱯᱳᱥᱴ ᱢᱟᱥᱴᱟᱨ ᱦᱚᱨ ᱨᱮ ᱧᱟᱢ ᱠᱤᱫᱤᱧᱟ᱾ ᱢᱮᱛᱟᱹᱧ ᱠᱟᱱᱟᱭ, "ᱥᱚᱢᱟᱭᱟᱜ ᱧᱩᱛᱩᱢ ᱛᱮ ᱢᱤᱫᱴᱟᱝ ᱪᱤᱴᱷᱤ ᱢᱮᱱᱟᱜᱼᱟ, ᱤᱫᱤ ᱛᱚᱨᱟ ᱠᱟᱛᱟᱭ ᱢᱮ᱾" ᱦᱟᱱᱮ, ᱪᱮᱫ ᱪᱤᱴᱷᱤ ᱠᱟᱱ ᱛᱟᱢᱟ? ᱳ, ᱤᱭᱮᱥ! ᱟᱨᱮ ᱵᱟᱰᱟᱭᱟᱢ ᱢᱟᱱᱩ ᱵᱚᱠᱚᱧ? ᱪᱮᱫ ᱪᱤᱠᱟᱹᱭᱮᱱᱟ ᱦᱚᱯᱚᱱ ᱫᱟ? ᱟᱨᱮ ᱵᱟᱰᱟᱭᱟᱢ ᱢᱟᱱᱩ ᱵᱚᱠᱚᱧ, ᱤᱧ ᱫᱚ ᱵᱮᱝᱠ ᱨᱮ ᱢᱮᱱᱮᱡᱟᱨ ᱨᱮᱭᱟᱜ ᱪᱟᱹᱠᱨᱤᱧ ᱧᱟᱢ ᱟᱠᱟᱫᱟ᱾ ᱪᱟᱹᱠᱨᱤᱢ ᱧᱟᱢ ᱟᱠᱟᱫᱟ? ᱦᱮᱞᱳ᱾ ᱦᱮᱞᱳ ᱥᱚᱦᱟᱜᱤ, ᱢᱤᱫᱴᱟᱝ ᱨᱟᱹᱥᱠᱟᱹ ᱠᱷᱚᱵᱚᱨ ᱢᱮᱱᱟᱜᱼᱟ, ᱵᱟᱰᱟᱭᱟᱢ? ᱤᱧ ᱵᱮᱝᱠ ᱨᱮ ᱢᱮᱱᱮᱡᱟᱨ ᱨᱮᱭᱟᱜ ᱪᱟᱹᱠᱨᱤᱧ ᱧᱟᱢ ᱟᱠᱟᱫᱟ᱾ ᱟᱪᱪᱷᱟ, ᱟᱸᱡᱚᱢ ᱢᱮ, ᱟᱢ ᱱᱤᱛᱚᱜ ᱜᱮ ᱜᱟᱰᱟ ᱟᱲᱮ ᱦᱤᱡᱩᱜ ᱢᱮ, ᱤᱧ ᱟᱢ ᱞᱟᱹᱜᱤᱫ ᱢᱤᱥᱴᱤ ᱤᱫᱤ ᱠᱟᱛᱮᱧ ᱥᱮᱱᱚᱜ ᱠᱟᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱤᱧ ᱱᱤᱛᱚᱜ ᱜᱤᱧ ᱥᱮᱱᱚᱜ ᱠᱟᱱᱟ᱾ ᱪᱮᱫ ᱪᱤᱠᱟᱹᱭᱮᱱᱟ ᱵᱤᱴᱤ? ᱫᱟᱫᱟ, ᱥᱚᱢᱟᱭ ᱫᱚ ᱪᱟᱹᱠᱨᱤᱭ ᱧᱟᱢ ᱠᱮᱜᱼᱟ᱾ Very good. ᱢᱟᱭᱟ, ᱨᱟᱹᱥᱠᱟᱹ ᱠᱷᱚᱵᱚᱨ ᱢᱟ ᱤᱧᱤᱧ ᱟᱹᱜᱩ ᱠᱮᱫᱟ ᱯᱚᱨᱦᱟᱣ ᱠᱟᱛᱮ, ᱯᱚᱨᱦᱟᱣ ᱠᱟᱛᱮ ᱢᱤᱥᱴᱤ ᱫᱚ ᱮᱴᱟᱜ ᱦᱚᱲᱮ ᱤᱫᱤᱭᱟᱭ ᱠᱟᱱᱟ᱾ ᱠᱮᱥᱮ ᱠᱮᱥᱮ ᱞᱮᱜᱽ ᱨᱮᱦᱛᱟ ᱦᱮ ᱥᱟᱨ? ᱮ ᱵᱤᱴᱤ, ᱟᱢ ᱡᱟᱦᱟᱸ ᱥᱟᱹᱜᱩᱱ ᱵᱮᱲᱟ ᱨᱮ ᱛᱟᱺᱜᱤ ᱨᱮᱢ ᱛᱟᱦᱮᱸ ᱠᱟᱱᱟ, ᱚᱱᱟ ᱥᱟᱹᱜᱩᱱ ᱵᱮᱲᱟ ᱫᱚ ᱛᱮᱦᱮᱧ ᱦᱮᱡ ᱟᱠᱟᱱ ᱛᱟᱢᱟ᱾ ᱱᱤᱭᱟᱹ ᱛᱟᱠ ᱨᱮᱜᱮ ᱟᱢᱟᱜ ᱠᱟᱹᱢᱤ ᱫᱚ ᱯᱩᱨᱟᱹᱣ ᱠᱟᱜ ᱢᱮ᱾ ᱴᱷᱤᱠ ᱜᱮᱭᱟ ᱫᱟᱫᱟ, ᱟᱢ ᱡᱟᱦᱟᱸ ᱞᱮᱠᱟᱢ ᱢᱮᱛᱟ ᱦᱟᱫᱤᱧᱟ, ᱤᱧ ᱫᱚ ᱚᱱᱠᱟ ᱞᱮᱠᱟ ᱜᱤᱧ ᱠᱟᱹᱢᱤᱭᱟ᱾ ᱤᱧ ᱫᱚ ᱟᱠᱚᱣᱟᱜ ᱥᱮᱱ ᱠᱟᱛᱮ ᱟᱠᱚᱣᱟᱜ ᱥᱩᱞᱩᱠ ᱥᱚᱝᱥᱟᱨ ᱫᱚ ᱨᱟᱹᱯᱩᱫ ᱪᱷᱤᱛᱤ ᱵᱤᱛᱤ ᱛᱟᱠᱚᱣᱟ᱾ ᱟᱨ ᱥᱚᱢᱟᱭ ᱫᱚ ᱦᱟᱸᱜ ᱪᱟᱹᱠᱨᱤ ᱴᱟᱠᱟ ᱫᱚ ᱤᱧᱟᱹᱜ ᱛᱤ ᱨᱤᱧ ᱪᱩᱯᱩᱫᱟ᱾ ᱤᱧᱟᱹᱜ ᱧᱩᱛᱩᱢ ᱥᱚᱦᱟᱜᱤ᱾ ᱤᱧ ᱫᱚ ᱢᱤᱫᱴᱟᱝ ᱥᱩᱥᱩᱨ ᱵᱟᱝ, ᱥᱩᱥᱩᱨ ᱵᱟᱝ᱾ ᱡᱟᱦᱟᱸᱭ ᱜᱤᱧ ᱛᱩᱲᱮᱭᱟ, ᱦᱚᱲᱢᱚ ᱥᱟᱱᱟᱢ ᱡᱚᱞᱟᱣ ᱜᱮᱠᱚ ᱵᱩᱡᱷᱟᱹᱣᱟ᱾ ᱛᱤᱨᱮᱢ ᱥᱮᱴᱮᱨ ᱠᱟᱱᱟ ᱥᱚᱦᱟᱜᱤ? ᱱᱟᱭ ᱟᱢ ᱞᱟᱹᱜᱤᱫ ᱢᱤᱥᱴᱤᱧ ᱟᱹᱜᱩ ᱛᱚᱨᱟ ᱟᱠᱟᱫᱟ᱾ ᱟᱨᱮ, ᱟᱢᱮᱢ ᱨᱟᱜ ᱮᱫᱟ? ᱪᱮᱫ ᱪᱤᱠᱟᱹ ᱟᱠᱟᱱᱟ ᱥᱚᱦᱟᱜᱤ? ᱟᱢᱮᱢ ᱨᱟᱜ ᱮᱫᱟ? ᱥᱚᱢᱟᱭ ᱫᱟ, ᱤᱧ ᱧᱮᱧᱮᱞ ᱱᱟᱣᱟ ᱯᱮᱲᱟ ᱠᱚ ᱦᱮᱡ ᱞᱮᱱᱟ ᱟᱨ ᱟᱠᱚ ᱠᱚ ᱠᱩᱥᱤ ᱥᱮᱱ ᱟᱠᱟᱱᱟ ᱟᱨ ᱟᱞᱮ ᱚᱲᱟᱜ ᱨᱮᱱ ᱥᱟᱱᱟᱢ ᱦᱚᱲ ᱠᱚ ᱠᱩᱥᱤ ᱟᱠᱟᱱᱟ᱾ ᱤᱧ ᱥᱟᱹᱨᱤ ᱜᱤᱧ ᱞᱟᱹᱭᱟᱢ ᱠᱟᱱᱟ ᱥᱚᱢᱟᱭ ᱫᱟ, ᱟᱢ ᱪᱷᱟᱰᱟ ᱠᱟᱛᱮ ᱮᱴᱟᱜ ᱨᱮᱠᱚ ᱡᱟᱶᱟᱭ ᱞᱮᱠᱷᱟᱱ ᱤᱧ ᱫᱚ ᱱᱚᱣᱟ ᱡᱤᱣᱤ ᱫᱚ ᱵᱟᱹᱧ ᱫᱚᱦᱚᱭᱟ᱾ ᱵᱟᱝᱟ ᱥᱚᱦᱟᱜᱤ, ᱚᱱᱠᱟᱱ ᱠᱟᱛᱷᱟ ᱫᱚ ᱟᱞᱚᱢ ᱢᱮᱱᱟ᱾ ᱢᱮᱱᱠᱷᱟᱱ ᱩᱠᱩᱨ, ᱤᱧ ᱢᱚᱛᱚ ᱢᱟᱲᱟᱝ ᱛᱮ ᱱᱚᱣᱟ ᱠᱟᱛᱷᱟ ᱢᱚᱛᱚ ᱵᱟᱢ ᱞᱟᱹᱭ ᱠᱟᱫᱤᱧᱟ᱾ ᱟᱫᱚ ᱞᱟᱹᱭ ᱠᱟᱛᱮ ᱪᱮᱫ ᱦᱩᱭᱩᱜ ᱛᱤᱧᱟ? ᱟᱢ ᱢᱟᱛᱚ ᱢᱟᱲᱟᱝ ᱨᱮᱜᱮᱢ ᱞᱟᱹᱭ ᱠᱤᱫᱤᱧᱟ, ᱟᱢ ᱢᱟᱨᱟᱝ ᱫᱟᱫᱟ ᱵᱟᱭ ᱵᱟᱯᱞᱟ ᱞᱮᱱᱠᱷᱟᱱ ᱟᱢ ᱫᱚ ᱵᱟᱢ ᱵᱟᱯᱞᱟᱜᱼᱟ᱾ ᱵᱟᱝᱟ ᱥᱚᱦᱟᱜᱤ, ᱤᱧ ᱢᱟᱨᱟᱝ ᱫᱟᱫᱟ ᱦᱟᱜ ᱠᱟᱛᱷᱟ ᱛᱤᱧ ᱪᱟᱞᱟᱣ ᱞᱮᱱᱠᱷᱟᱱ ᱤᱧ ᱦᱚᱸ ᱟᱡ ᱞᱮᱠᱟ ᱰᱟᱺᱜᱩᱣᱟᱹ ᱛᱮᱜᱮ ᱛᱟᱦᱮᱱᱚᱜ ᱦᱩᱭᱩᱜ ᱛᱤᱧᱟ᱾ ᱱᱤᱛᱚᱜ ᱫᱚ ᱤᱧ ᱫᱚ ᱪᱟᱹᱠᱨᱤᱧ ᱧᱟᱢ ᱟᱠᱟᱫᱟ᱾ ᱤᱧ ᱡᱟᱦᱟᱸᱧ ᱢᱮᱱᱟ, ᱟᱞᱮ ᱚᱲᱟᱜ ᱨᱮᱫᱚ ᱚᱱᱟ ᱜᱮ ᱦᱩᱭᱩᱜᱼᱟ᱾ ᱪᱚᱞᱚ ᱥᱚᱦᱟᱜᱤ, ᱟᱢ ᱫᱚ ᱛᱮᱦᱮᱧ ᱜᱮ ᱟᱞᱮ ᱚᱲᱟᱜ ᱛᱤᱧ ᱤᱫᱤ ᱢᱮᱭᱟ᱾ ᱵᱟᱝᱟ ᱥᱚᱢᱟᱭ ᱫᱟ, ᱤᱧ ᱫᱚ ᱵᱟᱹᱧ ᱪᱟᱞᱟᱜᱼᱟ᱾ ᱤᱧ ᱠᱷᱟᱹᱛᱤᱨ ᱟᱵᱮᱱ ᱵᱚᱭᱦᱟ ᱥᱟᱹᱜᱟᱹᱭ ᱵᱟᱹᱲᱤᱡᱚᱜ ᱛᱟᱵᱮᱱᱟ᱾ ᱤᱧ ᱫᱚ ᱤᱠᱟᱹ ᱠᱟᱹᱧ ᱢᱮ ᱥᱚᱢᱟᱭ ᱫᱟ᱾ ᱚ, ᱛᱚᱵᱮᱧ ᱵᱩᱡᱷᱟᱹᱣ ᱠᱮᱫᱟ᱾ ᱤᱧ ᱪᱮᱛᱟᱱ ᱱᱟᱥᱮ ᱦᱚᱸ ᱜᱚᱨᱚᱡᱽ ᱫᱩᱞᱟᱹᱲ ᱵᱟᱹᱱᱩᱜ ᱛᱟᱢᱟ᱾ ᱚᱱᱠᱟᱱ ᱠᱟᱛᱷᱟ ᱫᱚ ᱟᱞᱚᱢ ᱢᱮᱱᱟ᱾ ᱛᱚᱵᱮ ᱪᱚᱞᱚ ᱥᱚᱦᱟᱜᱤ, ᱛᱮᱦᱮᱧ ᱜᱮ ᱟᱞᱮ ᱚᱲᱟᱜ ᱛᱤᱧ ᱤᱫᱤ ᱢᱮᱭᱟ᱾ ᱟᱢᱮᱢ ᱢᱮᱱᱮᱫ ᱠᱷᱟᱱ ᱫᱚ ᱪᱚᱞᱚ ᱛᱚᱵᱮ ᱥᱚᱢᱟᱭ ᱫᱟ᱾ ᱫᱮᱱ ᱜᱳ, ᱵᱮᱜᱽ ᱫᱚ ᱚᱰᱚᱠ ᱠᱟᱹᱛᱤᱧ ᱢᱮ᱾ ᱦᱳᱭ ᱜᱳ, ᱚᱰᱚᱠᱟᱢ ᱠᱟᱱᱟ᱾ ᱭᱳ, ᱢᱟ ᱮᱱᱠᱷᱟᱱ ᱚᱯᱷᱤᱥ ᱛᱤᱧ ᱥᱮᱱᱚᱜ ᱠᱟᱱᱟ᱾ ᱦᱳᱭ ᱵᱮᱴᱟ, ᱢᱟ ᱥᱮᱱᱚᱜ ᱢᱮ᱾ ᱮ ᱵᱮᱴᱟ, ᱱᱟᱯᱟᱭ ᱛᱮᱢ ᱥᱮᱱᱚᱜᱼᱟ᱾ ᱟᱭᱳ ᱫᱚ ᱫᱟᱠᱟ ᱢᱟᱹᱰᱤ ᱠᱚᱢ ᱴᱷᱤᱠ ᱚᱠᱛᱚ ᱨᱮᱜᱮᱢ ᱮᱢᱟᱦᱟᱭᱟ, ᱦᱳᱭ ᱥᱮ? ᱚᱱᱟ ᱥᱮᱛᱟᱜ ᱟᱨ ᱛᱤᱠᱤᱱ ᱨᱮᱱᱟᱜ ᱨᱟᱱ ᱦᱚᱸ ᱴᱷᱤᱠ ᱚᱠᱛᱚ ᱨᱮᱜᱮᱢ ᱮᱢᱟᱦᱟᱭᱟ, ᱦᱳᱭ ᱥᱮ? ᱦᱳᱭ ᱜᱳ, ᱟᱢ ᱫᱚ ᱚᱱᱟ ᱫᱚ ᱟᱞᱚᱢ ᱪᱤᱱᱛᱟᱹ ᱵᱷᱟᱵᱽᱱᱟᱜᱼᱟ᱾ ᱟᱭᱳ ᱫᱚ ᱴᱷᱤᱠ ᱴᱟᱭᱤᱢ ᱨᱮᱜᱮ ᱫᱟᱠᱟ ᱢᱟᱹᱰᱤ ᱨᱟᱱ ᱫᱚᱧ ᱮᱢᱟᱣᱟᱭᱟ᱾ ᱢᱟ ᱮᱱᱠᱷᱟᱱ ᱵᱮᱥ ᱛᱮᱜᱮ ᱦᱤᱡᱩᱜ ᱢᱮ᱾ ᱮ ᱦᱩᱰᱤᱧ ᱵᱟᱹᱦᱩ, ᱦᱩᱰᱤᱧ ᱵᱟᱹᱦᱩ, ᱫᱮᱞᱟ ᱥᱮ ᱜᱚ ᱦᱮᱡ ᱞᱮᱱ ᱵᱤᱱ᱾ ᱱᱩᱭ ᱵᱩᱲᱦᱤ ᱢᱚᱨᱚᱱ ᱦᱚᱸ ᱵᱟᱭ ᱢᱚᱨᱚᱱᱚᱜ ᱠᱟᱱᱟ, ᱠᱷᱟᱹᱞᱤ ᱥᱮᱛᱟᱜ ᱠᱷᱚᱱ ᱜᱮ ᱜᱟᱨᱡᱟᱜ ᱜᱮ ᱠᱟᱹᱢᱤ ᱠᱟᱱᱟ᱾ ᱚᱦᱚᱢ ᱢᱮᱱᱟ ᱦᱟᱯᱮ ᱠᱟᱹᱴᱤᱡ ᱨᱚᱜ ᱱᱟᱹᱠᱤᱡᱚᱜᱼᱟ, ᱦᱟᱯᱮ ᱥᱮᱧ ᱩᱰᱩᱠ ᱞᱮᱱ ᱜᱮ᱾ ᱪᱮᱫ ᱮ ᱢᱚᱨᱚᱱᱚᱜ ᱠᱟᱱᱟ? ᱦᱚᱯᱚᱱ ᱯᱟᱨᱟ, ᱵᱟᱵᱤᱱ ᱟᱸᱡᱚᱢ ᱞᱮᱫᱮᱭᱟ ᱪᱮᱫ ᱮ ᱢᱮᱱ ᱦᱚᱴᱚ ᱠᱟᱫᱟ? ᱢᱮᱱ ᱦᱚᱴᱚ ᱠᱟᱫᱟᱭ, ᱥᱮᱛᱟᱜ ᱨᱮ ᱨᱟᱱ ᱢᱮᱱᱟᱜ ᱟᱠᱟᱫᱟ᱾ ᱫᱮ, ᱫᱟᱠᱟ ᱢᱟᱹᱰᱤ ᱠᱚ ᱮᱢᱟ ᱦᱟᱹᱞᱤᱧ ᱵᱤᱱ, ᱤᱱᱟᱹ ᱠᱷᱟᱱ ᱨᱟᱱ ᱞᱤᱧ ᱡᱚᱢ ᱜᱚᱫᱟ᱾ ᱚᱦᱚ! ᱥᱮᱛᱟᱜ ᱠᱷᱚᱱ ᱨᱮᱸᱜᱮᱡ ᱜᱮ ᱵᱚᱞᱚ ᱟᱵᱤᱱ ᱠᱟᱱᱟ᱾ ᱟᱵᱤᱱ ᱢᱟ ᱫᱤᱱ ᱜᱮᱵᱤᱱ ᱦᱮᱨᱦᱮᱫ ᱠᱟᱱ᱾ ᱱᱚᱣᱟ ᱚᱲᱟᱜ ᱨᱮᱭᱟᱜ ᱴᱟᱠᱟ ᱯᱚᱭᱥᱟ ᱡᱚᱛᱚ ᱪᱟᱵᱟᱜ ᱠᱟᱱᱟ᱾ ᱮ ᱦᱩᱰᱤᱧ ᱵᱟᱹᱦᱩ, ᱦᱚᱯᱚᱱ ᱵᱮᱴᱟ ᱦᱚᱸᱛᱚᱭ ᱪᱟᱹᱠᱨᱤᱭᱮᱫᱟ᱾ ᱢᱟᱨᱟᱝ ᱵᱮᱴᱟ ᱦᱚᱸᱛᱚ ᱯᱚᱭᱥᱟ ᱢᱟᱛᱚᱭ ᱵᱷᱮᱡᱟᱭᱮᱫ ᱜᱮᱭᱟ ᱛᱚ᱾ ᱟᱹᱞᱤᱧ ᱫᱚ ᱟᱹᱞᱤᱧ ᱨᱤᱱ ᱜᱤᱫᱽᱨᱟᱹᱣᱟᱜ ᱴᱟᱠᱟ ᱛᱮᱜᱮ ᱞᱤᱧ ᱨᱟᱱᱚᱜ ᱠᱟᱱᱟ᱾ ᱟᱹᱵᱤᱱ ᱵᱟᱵᱟ ᱚᱲᱟᱜ ᱠᱷᱚᱱ ᱟᱹᱜᱩ ᱠᱟᱛᱮᱫ ᱢᱟ ᱵᱟᱵᱤᱱ ᱨᱟᱱᱮᱫ ᱞᱤᱧᱟ, ᱡᱮ ᱱᱚᱝᱠᱟᱱ ᱠᱟᱛᱷᱟ ᱵᱤᱱ ᱨᱚᱲᱮᱫ ᱞᱤᱧᱟ ᱪᱮᱫᱟᱜ? ᱮᱱᱟ ᱢᱟ ᱱᱟ ᱧᱮᱞᱮ ᱯᱮ ᱱᱟ᱾ ᱵᱟᱵᱟ ᱚᱲᱟᱜ ᱫᱷᱟᱹᱵᱤᱡ ᱨᱮᱱᱟᱜ ᱠᱟᱛᱷᱟᱭ ᱢᱮᱛᱟᱣᱟᱫᱤᱧᱟ᱾ ᱟᱹᱵᱤᱱᱟᱜ ᱥᱟᱦᱚᱥ ᱫᱚ ᱵᱟᱝ ᱠᱚᱢ ᱛᱟᱵᱤᱱᱟ? ᱟᱹᱞᱤᱧᱟᱜ ᱢᱚᱪᱟ ᱪᱮᱛᱟᱱ ᱵᱤᱱ ᱢᱚᱪᱟᱭᱮᱫᱟ᱾ ᱦᱟᱯᱮ, ᱟᱵᱮᱱ ᱫᱚᱞᱤᱧ ᱵᱟᱛᱟᱣ ᱦᱚᱪᱚᱭᱮᱫ ᱵᱮᱱᱟ᱾ ᱟᱹᱞᱤᱧ ᱚᱠᱟ ᱞᱮᱠᱟᱱ ᱵᱟᱹᱦᱩ ᱮᱨᱟ ᱠᱟᱱᱟᱞᱤᱧ, ᱟᱹᱣᱨᱤ ᱵᱤᱱ ᱴᱷᱤᱠᱟᱹ ᱞᱤᱧᱟ᱾ ᱫᱟᱠᱟ ᱵᱤᱱ ᱨᱮᱸᱜᱮᱡᱚᱜ ᱠᱟᱱᱟ, ᱫᱟᱠᱟ ᱦᱟᱯᱮ ᱞᱤᱧ ᱟᱹᱜᱩ ᱟᱵᱮᱱ ᱠᱟᱱᱟ᱾ ᱢᱟ, ᱥᱚᱜᱟᱜ ᱵᱤᱱ᱾ ᱛᱤᱱᱟᱹᱜ ᱨᱮᱸᱜᱮᱡ ᱟᱠᱟᱫ ᱵᱤᱱᱟ? ᱱᱚᱣᱟ ᱨᱮᱫᱚ ᱵᱟᱹᱞᱤᱧ ᱡᱚᱢᱟ ᱦᱩᱰᱤᱧ ᱵᱟᱹᱦᱩ, ᱱᱚᱣᱟ ᱨᱮᱫᱚ ᱵᱟᱹᱞᱤᱧ ᱡᱚᱢᱟ᱾ ᱪᱮᱫ ᱵᱤᱱ ᱢᱮᱱ ᱠᱮᱫᱟ? ᱵᱟᱵᱤᱱ ᱡᱚᱢᱟ? ᱧᱮᱞᱮᱫ ᱵᱤᱱ ᱜᱮᱭᱟᱞᱤᱧ ᱪᱤᱠᱟᱹ ᱛᱮᱵᱤᱱ ᱡᱚᱢ ᱫᱟ ᱥᱮ ᱵᱟᱵᱤᱱ ᱡᱚᱢ ᱫᱟ᱾ ᱟᱵᱮᱱ ᱵᱟᱵᱟᱭ ᱡᱚᱢᱟ᱾ ᱟᱲᱟᱜ ᱠᱟᱹᱞᱤᱧ ᱵᱤᱱ ᱵᱟᱹᱦᱩ, ᱟᱲᱟᱜ ᱠᱟᱹᱞᱤᱧ ᱵᱤᱱ᱾ ᱡᱚᱢᱟ, ᱱᱚᱣᱟ ᱨᱮᱫᱚ ᱵᱟᱹᱞᱤᱧ ᱡᱚᱢᱟ᱾ ᱳᱦᱳ, ᱤᱧᱟᱹᱜ ᱫᱤᱥᱟᱹ ᱦᱚᱸ ᱠᱚᱴᱷᱤᱱ ᱛᱤᱧ᱾ ᱢᱳᱵᱟᱭᱤᱞ ᱛᱤᱧ ᱢᱟ ᱚᱲᱟᱜ ᱨᱮᱜᱮᱧ ᱵᱟᱹᱜᱤ ᱦᱚᱴᱚ ᱟᱫᱟ᱾ ᱦᱟᱯᱮᱧ ᱨᱩᱣᱟᱹᱲ ᱞᱮᱱ ᱜᱮ᱾ ᱮᱱᱟ, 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 ᱦᱮᱡ ᱨᱩᱣᱟᱹᱲ ᱮᱱᱟ ᱥᱮ ᱪᱮᱫ ᱱᱟ? ᱪᱮᱫ ᱤᱧ ᱪᱤᱠᱟᱹᱭᱟ? ᱱᱚᱣᱟ ᱠᱟᱛᱷᱟ ᱠᱚ ᱡᱩᱫᱤ ᱦᱚᱯᱚᱱ ᱵᱤᱱ ᱵᱤᱱ ᱞᱟᱹᱭ ᱠᱮᱫᱮᱭᱟ, ᱮᱱᱠᱷᱟᱱ ᱟᱹᱵᱤᱱ ᱫᱚ ᱫᱟᱠᱟ ᱨᱮ ᱵᱤᱥ ᱮᱢ ᱠᱟᱛᱮ ᱵᱟᱱᱟ ᱦᱚᱲ ᱞᱤᱧ ᱜᱚᱡ ᱜᱤᱰᱤ ᱠᱮᱵᱤᱱᱟ᱾ ᱥᱚᱦᱟᱜᱤ, ᱱᱚᱣᱟ ᱫᱚ ᱪᱮᱫ ᱮᱢ ᱪᱤᱠᱟᱹᱭᱮᱫᱟ? ᱦᱮᱸ ᱜᱚ, ᱟᱢᱮᱢ ᱦᱮᱡ ᱮᱱᱟ, ᱵᱷᱟᱜᱮ ᱮᱱᱟ᱾ ᱡᱚᱛᱚ ᱛᱚ ᱟᱢᱟᱜ ᱢᱮᱫ ᱯᱮᱨᱮᱡ ᱮᱢ ᱧᱮᱞ ᱠᱮᱫᱟ᱾ ᱮ ᱜᱚ, ᱪᱮᱫ ᱤᱧ ᱞᱟᱹᱭ ᱟᱢᱟ, ᱫᱩᱠ ᱨᱮᱱᱟᱜ ᱠᱟᱛᱷᱟ᱾ ᱟᱢ ᱥᱟᱢᱟᱝ ᱨᱮ ᱟᱭᱳ ᱢᱟ ᱧᱮᱞ ᱟᱠᱟᱫᱮ ᱜᱮᱭᱟ, ᱛᱤᱱᱟᱹᱜ ᱪᱮᱦᱨᱟᱭ ᱵᱮᱵᱚᱦᱟᱨᱤᱧᱟ᱾ ᱟᱨ ᱟᱢ ᱢᱟ ᱚᱯᱷᱤᱥ ᱪᱟᱞᱟᱣ ᱛᱟᱭᱚᱢ ᱟᱭᱳ ᱫᱚ ᱱᱚᱝᱠᱟ ᱜᱮ ᱫᱤᱱᱟᱹᱢᱮ ᱥᱟᱛᱟᱣᱤᱧᱟ᱾ ᱢᱮᱱᱠᱷᱟᱱ ᱱᱚᱣᱟ ᱠᱟᱛᱷᱟ ᱠᱚᱫᱚ ᱜᱚ, ᱟᱢ ᱫᱚ ᱩᱱᱟᱹᱜ ᱫᱤᱱ ᱤᱧ ᱫᱚ ᱵᱟᱢ ᱞᱟᱹᱭ ᱠᱟᱫᱤᱧᱟ ᱪᱮᱫᱟᱜ? ᱟᱨ ᱪᱤᱠᱟᱹᱧ ᱞᱟᱹᱭ ᱟᱢᱟ ᱜᱚ, ᱟᱭᱳᱭ ᱢᱮᱛᱟᱣ ᱟᱠᱟᱫᱤᱧᱟ, ᱟᱢ ᱴᱷᱮᱱ ᱱᱚᱣᱟ ᱠᱟᱛᱷᱟᱧ ᱞᱟᱹᱭ ᱞᱮᱠᱷᱟᱱ ᱤᱧ ᱫᱚ ᱫᱟᱠᱟ ᱨᱮ ᱵᱤᱥ ᱮᱢ ᱠᱟᱛᱮ ᱜᱚᱡ ᱜᱤᱰᱤ ᱠᱟᱹᱧᱟ᱾ ᱪᱮᱫ ᱪᱤᱠᱟᱹᱭᱮᱱᱟ ᱵᱤᱴᱤ, ᱩᱱᱟᱹᱜ ᱯᱮ ᱜᱩᱞᱢᱟᱞ ᱟᱠᱟᱫ ᱫᱚ? ᱫᱟᱫᱟ! ᱫᱟᱫᱟ, ᱤᱧ ᱫᱚ ᱱᱚᱣᱟ ᱨᱮᱫᱚ ᱵᱟᱹᱧ ᱛᱟᱦᱮᱱᱟ, ᱫᱟᱫᱟ! ᱟᱨᱮ, ᱪᱮᱫ ᱪᱤᱠᱟᱹᱭᱮᱱᱟ ᱵᱤᱴᱤ, ᱞᱟᱹᱭᱟᱢ ᱛᱚᱵᱮ ᱛᱚ᱾ ᱫᱟᱫᱟ, ᱡᱟᱶᱟᱭ ᱚᱯᱷᱤᱥ ᱪᱟᱞᱟᱜ ᱛᱟᱭᱚᱢ ᱟᱭᱳ ᱫᱚ ᱤᱧ ᱫᱚ ᱟᱹᱰᱤ ᱥᱟᱛᱟᱣᱤᱧᱟ᱾ ᱵᱟᱢ ᱯᱟᱹᱛᱭᱟᱹᱜ ᱠᱷᱟᱱ ᱢᱮᱫ ᱯᱮᱨᱮᱡ ᱧᱮᱞ ᱢᱮ ᱫᱟᱫᱟ, ᱥᱮᱛᱟ ᱞᱮᱠᱟ ᱫᱟᱠᱟᱭ ᱮᱢ ᱟᱠᱟᱫᱤᱧᱟ᱾ ᱡᱟᱶᱟᱭ, ᱱᱚᱣᱟ ᱫᱚ ᱪᱮᱫ ᱞᱤᱧ ᱧᱮᱞ ᱮᱫᱟ? ᱱᱚᱣᱟ ᱞᱟᱹᱜᱤᱫ ᱢᱤᱥᱨᱟᱧ ᱛᱟᱹᱞᱤᱧ ᱵᱮᱱ ᱟᱹᱜᱩ ᱟᱠᱟᱫᱮᱭᱟ᱾ ᱪᱚᱞᱚ ᱵᱤᱴᱤ, ᱟᱞᱟᱝ ᱫᱚ ᱱᱤᱛᱚᱜ ᱜᱮ ᱛᱷᱟᱱᱟ ᱞᱟᱝ ᱪᱟᱞᱟᱜ ᱛᱮ ᱢᱤᱫ ᱵᱟᱹᱦᱩ ᱠᱩᱲᱤ ᱪᱮᱛᱟᱱ ᱨᱮ ᱱᱟᱦᱟᱪᱟᱨ ᱨᱮᱱᱟᱜ ᱞᱟᱝ ᱠᱮᱥ ᱛᱮ ᱡᱚᱛᱚ ᱦᱚᱲ ᱡᱮᱦᱮᱞ ᱛᱮᱞᱟᱝ ᱥᱟᱢᱵᱟᱣ ᱦᱚᱪᱚ ᱠᱚᱣᱟ᱾ ᱵᱟᱝᱟ, ᱵᱟᱝᱟ, ᱚᱱᱠᱟ ᱫᱚ ᱟᱞᱚᱵᱮᱱ ᱠᱟᱹᱢᱤᱭᱟ, ᱟᱨ ᱵᱟᱝᱠᱷᱟᱱ ᱟᱹᱞᱤᱧᱟᱜ ᱱᱚᱠᱨᱤ ᱪᱟᱞᱟᱜ ᱛᱟᱹᱞᱤᱧᱟ, ᱡᱤᱵᱚᱱ ᱦᱚᱸ ᱵᱮᱨᱵᱟᱫ ᱩᱛᱟᱹᱨᱚᱜᱼᱟ ᱛᱟᱹᱞᱤᱧᱟ᱾ ᱮᱜᱳ, ᱤᱧ ᱟᱢ ᱴᱷᱮᱱ ᱡᱳᱨ ᱛᱤ ᱠᱟᱛᱮᱧ ᱱᱮᱦᱚᱨᱚᱜ ᱠᱟᱱᱟ, ᱟᱢ ᱫᱚ ᱛᱷᱟᱱᱟ ᱫᱚ ᱟᱞᱚᱢ ᱥᱮᱱᱚᱜᱼᱟ᱾ ᱴᱷᱤᱠ ᱜᱮᱭᱟ, ᱤᱧ ᱛᱷᱟᱱᱟ ᱵᱟᱹᱧ ᱥᱮᱱᱚᱜ ᱠᱟᱱᱟ, ᱛᱚᱵᱮ ᱤᱧᱟᱹᱜ ᱢᱤᱫᱴᱟᱝ ᱠᱚᱱᱰᱤᱥᱚᱱ ᱞᱮᱠᱟᱛᱮ᱾ ᱞᱟᱹᱭ ᱢᱮ ᱜᱳ, ᱪᱮᱫ ᱠᱚᱱᱰᱤᱥᱚᱱ? ᱤᱧ ᱟᱢᱟᱜ ᱥᱟᱱᱟᱢ ᱞᱮᱠᱟᱱ ᱠᱚᱱᱰᱤᱥᱚᱱ ᱤᱧ ᱢᱟᱱᱟᱣ ᱵᱟᱛᱟᱣ ᱛᱟᱢᱟ᱾ ᱠᱚᱱᱰᱤᱥᱚᱱ ᱫᱚ ᱦᱩᱭᱩᱜ ᱠᱟᱱᱟ, ᱟᱭᱳ ᱱᱚᱣᱟ ᱚᱲᱟᱜ ᱠᱷᱚᱱ ᱚᱰᱚᱠ ᱜᱤᱰᱤ ᱠᱟᱭ ᱢᱮ᱾ ᱵᱟᱝ᱾ ᱱᱚᱣᱟ ᱚᱲᱟᱜ ᱨᱮ ᱦᱳᱭ ᱩᱱᱤ ᱛᱟᱦᱮᱱᱟᱭ, ᱵᱟᱝᱠᱷᱟᱱ ᱤᱧᱤᱧ ᱛᱟᱦᱮᱱᱟ᱾ ᱞᱟᱹᱭ ᱢᱮ ᱢᱟ, ᱱᱚᱣᱟᱢ ᱠᱟᱹᱢᱤᱭᱟ? ᱵᱟᱝᱟ ᱜᱳ, ᱤᱧ ᱫᱚ ᱱᱩᱱᱟᱹᱜ ᱢᱟᱨᱟᱝ ᱯᱟᱯ ᱠᱟᱹᱢᱤ ᱫᱚ ᱵᱟᱹᱧ ᱠᱟᱹᱢᱤ ᱫᱟᱲᱮᱭᱟᱜᱼᱟ᱾ ᱛᱚᱵᱮ ᱴᱷᱤᱠ ᱜᱮᱭᱟ, ᱪᱚᱞᱚ ᱫᱟᱫᱟ, ᱟᱞᱟᱝ ᱫᱚ ᱱᱤᱛ ᱜᱮ ᱛᱷᱟᱱᱟ ᱛᱮᱞᱟᱝ ᱪᱟᱞᱟᱜᱼᱟ᱾ ᱴᱷᱤᱠ ᱜᱮᱭᱟ ᱜᱳ, ᱤᱧ ᱫᱚ ᱟᱢᱟᱜ ᱠᱚᱱᱰᱤᱥᱚᱱ ᱨᱮ ᱨᱮᱵᱮᱱ ᱢᱮᱱᱟᱹᱧᱟ᱾ ᱟᱫᱚ ᱱᱚᱣᱟ ᱚᱲᱟᱜ ᱠᱷᱚᱱᱤᱧ ᱞᱟᱜᱟ ᱩᱰᱩᱠ ᱠᱟᱭᱟ᱾ ᱮ ᱵᱮᱴᱟ, ᱱᱚᱣᱟ ᱫᱚ ᱪᱮᱫ ᱠᱟᱛᱷᱟᱢ ᱢᱮᱱ ᱮᱫᱟ ᱵᱮᱴᱟ? ᱪᱷᱤ ᱭᱳ ᱪᱷᱤ, ᱟᱢ ᱫᱚ ᱱᱩᱱᱟᱹᱜ ᱞᱟᱛᱟᱨᱟᱱ ᱦᱚᱲ ᱠᱟᱱᱟᱢ ᱢᱮᱱᱛᱮ ᱤᱧᱟᱹᱜ ᱵᱟᱰᱟᱭ ᱵᱟᱝ ᱛᱟᱦᱮᱸ ᱠᱟᱱᱟ᱾ ᱫᱩ ᱜᱳ, ᱟᱭᱳᱣᱟᱜ ᱡᱟᱦᱟᱸ ᱛᱤᱱᱟᱹᱜ ᱞᱩᱜᱽᱲᱤ ᱞᱟᱯᱚ ᱢᱮᱱᱟᱜ ᱛᱟᱭᱟ, ᱡᱚᱛᱚ ᱩᱰᱩᱠ ᱠᱟᱛᱟᱭ ᱢᱮ᱾ ᱦᱟᱱᱮ ᱛᱟᱵᱮᱱ ᱞᱩᱜᱽᱲᱤ ᱞᱟᱯᱚ, ᱟᱵᱮᱱ ᱡᱟᱦᱟᱸ ᱥᱮᱫ ᱜᱮ ᱵᱤᱞᱟᱹᱛ ᱪᱟᱞᱟᱜ ᱠᱟᱱ ᱛᱟᱵᱮᱱᱟ, ᱚᱱᱛᱮ ᱜᱮ ᱚᱰᱚᱠ ᱥᱮᱱ ᱜᱚᱫᱚᱜ ᱵᱮᱱ᱾ ᱮ ᱵᱮᱴᱟ, ᱤᱧ ᱫᱚ ᱟᱞᱚᱢ ᱞᱟᱜᱟ ᱩᱰᱩᱠᱤᱧᱟ ᱵᱮᱴᱟ, ᱟᱞᱚᱢ ᱞᱟᱜᱟ ᱩᱰᱩᱠᱤᱧᱟ᱾ ᱤᱧ ᱫᱚ ᱫᱟᱭᱟᱧ ᱢᱮ ᱵᱮᱴᱟ, ᱤᱧ ᱫᱚ ᱫᱟᱭᱟᱧ ᱢᱮ᱾ ᱤᱧ ᱫᱚ ᱚᱠᱟᱨᱤᱧ ᱛᱟᱦᱮᱱᱟ ᱵᱮᱴᱟ? ᱟᱨ ᱪᱮᱫ ᱤᱧ ᱡᱚᱢᱟ? ᱟᱢ ᱚᱠᱟᱨᱮᱢ ᱛᱟᱦᱮᱱᱟ ᱥᱮ ᱪᱮᱫ ᱮᱢ ᱡᱚᱢᱟ, ᱚᱱᱟ ᱫᱚ ᱤᱧ ᱫᱚ ᱵᱟᱹᱧ ᱵᱟᱰᱟᱭᱟ᱾ ᱟᱢ ᱞᱮᱠᱟᱱ ᱟᱭᱳ ᱪᱮᱛᱟᱱ ᱤᱧᱟᱹᱜ ᱫᱟᱭᱟ ᱢᱟᱭᱟ ᱫᱚ ᱵᱟᱹᱱᱩᱜ ᱛᱤᱧᱟᱹ᱾ ᱟᱢᱟᱜ ᱡᱟᱦᱟᱸ ᱥᱮᱫ ᱜᱮ ᱢᱮᱫ ᱞᱩᱛᱩᱨ ᱥᱮᱱᱚᱜ ᱠᱟᱱ ᱛᱟᱢᱟ, ᱟᱢ ᱫᱚ ᱚᱱᱛᱮ ᱜᱮ ᱩᱰᱩᱠ ᱥᱮᱱ ᱡᱚᱝ ᱢᱮ᱾ ᱟᱢᱟᱜ ᱡᱟᱸᱜᱟ ᱨᱤᱧ ᱜᱤᱰᱤ ᱜᱚᱫᱚᱜ ᱠᱟᱱᱟ᱾ ᱮᱱᱛᱮ ᱨᱮᱦᱚᱸ ᱱᱚᱣᱟ ᱚᱲᱟᱜ ᱠᱷᱚᱱ ᱫᱚ ᱟᱞᱚᱢ ᱞᱟᱜᱟ ᱚᱰᱚᱠᱤᱧᱟ ᱵᱮᱴᱟ᱾ ᱫᱩᱨ ᱥᱟᱞᱟ, ᱤᱧᱟᱹᱜ ᱢᱩᱰ ᱜᱮ ᱠᱷᱟᱨᱟᱯ ᱪᱟᱵᱟᱭᱮᱱᱟ᱾ ᱮ ᱵᱤᱴᱤ, ᱠᱟᱹᱢᱤ ᱢᱟ ᱯᱩᱨᱟᱹ ᱯᱩᱨᱤ ᱜᱟᱱ ᱮᱱ ᱫᱚ᱾ ᱮ ᱵᱤᱴᱤ, ᱱᱤᱛᱚᱜ ᱫᱚ ᱱᱚᱣᱟ ᱚᱲᱟᱜ ᱨᱮ ᱟᱢ ᱫᱚ ᱨᱟᱡᱽ ᱨᱟᱱᱤ ᱞᱮᱠᱟᱢ ᱛᱟᱦᱮᱱᱟ᱾ ᱦᱚᱯᱚᱱ ᱫᱟ, ᱦᱚᱯᱚᱱ ᱫᱟ, ᱮ ᱦᱚᱯᱚᱱ ᱫᱟ, ᱚᱠᱟᱭᱮᱱ ᱪᱚᱝᱮ? ᱢᱟᱱᱩ ᱵᱚᱠᱚᱧ, ᱪᱮᱫ ᱪᱤᱠᱟᱹᱭᱮᱱᱟ? ᱥᱟᱱᱟᱢᱟᱜ ᱪᱟᱵᱟᱭᱮᱱᱟ ᱦᱚᱯᱚᱱ ᱫᱟ, ᱥᱟᱱᱟᱢᱟᱜ ᱪᱟᱵᱟᱭᱮᱱᱟ᱾ ᱢᱟᱨᱟᱝ ᱫᱟᱫᱟ᱾ ᱢᱟᱨᱟᱝ ᱫᱟᱫᱟ ᱫᱚ ᱟᱫᱚ ᱪᱮᱫ ᱪᱤᱠᱟᱹᱭᱮᱱ ᱛᱮ? ᱦᱟᱹᱱᱤ ᱧᱮᱞᱮ ᱢᱮ, ᱯᱩᱞᱤᱥ ᱵᱟᱹᱵᱩ ᱛᱟᱠᱚ ᱠᱚ ᱟᱹᱜᱩ ᱦᱚᱴᱚ ᱠᱟᱭ ᱠᱟᱱᱟ᱾ ᱫᱟᱫᱟ, ᱱᱚᱝᱠᱟ ᱫᱚ ᱪᱤᱠᱟᱹᱛᱮ ᱦᱩᱭᱱᱟ? ᱮ ᱵᱚᱠᱚᱧ, ᱪᱮᱱᱱᱟᱭ ᱵᱟᱡᱟᱨ ᱠᱷᱚᱱ ᱨᱩᱣᱟᱹᱲ ᱚᱠᱛᱮ ᱴᱟᱴᱠᱟ ᱜᱮ ᱟᱞᱮᱭᱟᱜ ᱴᱨᱮᱱ ᱡᱟᱦᱟᱱᱟᱜ ᱨᱮ ᱛᱟᱹᱠᱤᱡ ᱞᱮᱠᱟᱧ ᱵᱩᱡᱷᱟᱹᱣ ᱠᱮᱫᱟ ᱭᱟ ᱵᱚᱠᱚᱧ, ᱡᱟᱦᱟᱱᱟᱜ ᱨᱮ ᱛᱟᱹᱠᱤᱡ ᱞᱮᱠᱟᱧ ᱵᱩᱡᱷᱟᱹᱣ ᱠᱮᱫᱟ᱾ ᱫᱟᱫᱟ᱾ ᱦᱩᱭ ᱡᱚᱠᱷᱟᱱ ᱤᱧᱟᱹᱜ ᱫᱤᱥᱟᱹ ᱯᱚᱭᱥᱟ ᱜᱮ ᱵᱟᱝ ᱛᱟᱦᱮᱸ ᱠᱟᱱ ᱛᱤᱧᱟᱹ ᱭᱟ ᱵᱚᱠᱚᱧ, ᱫᱤᱥᱟᱹ ᱯᱚᱭᱥᱟ ᱜᱮ ᱵᱟᱝ ᱛᱟᱦᱮᱸ ᱠᱟᱱ ᱛᱤᱧᱟᱹ᱾ ᱭᱟ ᱵᱚᱠᱚᱧ, ᱫᱤᱥᱟᱹ ᱯᱚᱭᱥᱟ ᱜᱮ ᱵᱟᱝ ᱛᱟᱦᱮᱸ ᱠᱟᱱ ᱛᱤᱧᱟᱹ᱾ ᱦᱮ ᱵᱚᱠᱚᱧ, ᱡᱚᱠᱷᱚᱱ ᱫᱤᱥᱟᱹ ᱯᱚᱭᱥᱟ ᱦᱮᱡ ᱟᱹᱫᱤᱧᱟ, ᱩᱱ ᱡᱚᱠᱷᱚᱱ ᱤᱧ ᱧᱮᱞ ᱮᱫᱟ, ᱤᱧ ᱫᱚ ᱦᱚᱥᱯᱤᱴᱟᱞ ᱨᱮᱱᱟᱜ ᱵᱮᱰ ᱥᱤᱴ ᱨᱮ ᱜᱤᱛᱤᱡ ᱢᱮᱱᱟᱧᱟ ᱭᱟ ᱵᱚᱠᱚᱧ᱾ ᱫᱟᱫᱟ᱾ ᱜᱤᱛᱤᱡ ᱢᱮᱱᱟᱜ ᱟᱠᱟᱫᱤᱧᱟ᱾ ᱦᱮ ᱭᱟ ᱵᱚᱠᱚᱧ, ᱜᱤᱛᱤᱡ ᱠᱷᱚᱱ ᱡᱚᱠᱷᱚᱱ ᱫᱩᱲᱩᱵ ᱞᱟᱹᱜᱤᱫ ᱤᱧ ᱨᱤᱠᱟᱹ ᱠᱮᱫᱟ, ᱢᱮᱱᱠᱷᱟᱱ ᱵᱟᱹᱧ ᱵᱮᱨᱮᱫ ᱫᱟᱲᱮᱭᱟᱫᱟ ᱭᱟ ᱵᱚᱠᱚᱧ, ᱵᱟᱹᱧ ᱵᱮᱨᱮᱫ ᱫᱟᱲᱮᱭᱟᱫᱟ᱾ ᱦᱚᱲᱢᱚ ᱨᱮᱱᱟᱜ ᱞᱩᱜᱽᱲᱤ ᱞᱩᱜᱽᱲᱤ ᱚᱪᱚᱜ ᱠᱟᱛᱮᱧ ᱧᱮᱞ ᱠᱮᱫᱟ, ᱱᱚᱣᱟ ᱤᱧᱟᱹᱜ ᱡᱟᱸᱜᱟ ᱫᱚ ᱯᱩᱨᱟᱹᱯᱩᱨᱤ ᱰᱮᱢᱮᱡᱽ ᱩᱛᱟᱹᱨ ᱟᱠᱟᱱ ᱛᱤᱧᱟᱹ ᱭᱟ ᱵᱚᱠᱚᱧ᱾ ᱫᱟᱫᱟ᱾ ᱯᱩᱨᱟᱹᱯᱩᱨᱤ ᱰᱮᱢᱮᱡᱽ ᱩᱛᱟᱹᱨ ᱟᱠᱟᱱ ᱛᱤᱧᱟᱹ᱾ ᱠᱤᱪᱷᱩ ᱠᱷᱚᱱ ᱛᱟᱭᱚᱢ ᱰᱟᱠᱛᱟᱨ ᱠᱚ ᱞᱟᱹᱭ ᱟᱹᱫᱤᱧᱟ, ᱵᱟᱝᱢᱟ ᱱᱚᱣᱟ ᱫᱚ ᱴᱨᱮᱱ ᱮᱠᱥᱤᱰᱮᱱᱴ ᱛᱮ ᱱᱚᱣᱟ ᱡᱟᱸᱜᱟ ᱫᱚ ᱰᱮᱢᱮᱡᱽ ᱩᱛᱟᱹᱨ ᱟᱠᱟᱱ ᱛᱤᱧᱟᱹ ᱭᱟ ᱵᱚᱠᱚᱧ, ᱰᱮᱢᱮᱡᱽ ᱩᱛᱟᱹᱨ ᱟᱠᱟᱱ ᱛᱤᱧᱟᱹ᱾ ᱫᱟᱫᱟ᱾ ᱵᱟᱹᱵᱩ, ᱱᱩᱠᱤᱱᱟᱜ ᱢᱚᱞᱚᱝ ᱵᱷᱟᱹᱞᱤᱛᱮ ᱱᱤᱛ ᱦᱚᱸ ᱵᱟᱧᱪᱟᱣ ᱢᱮᱱᱟᱜ ᱟᱠᱟᱫ ᱠᱤᱱᱟ᱾ ᱪᱮᱫᱟᱜ ᱥᱮ ᱱᱩᱠᱤᱱᱟᱜ ᱡᱟᱸᱜᱟ ᱜᱮ ᱵᱟᱹᱱᱩᱜ ᱟᱠᱟᱫ ᱛᱟᱹᱠᱤᱱᱟ, ᱢᱮᱱᱠᱷᱟᱱ ᱠᱚᱢ ᱥᱮ ᱠᱚᱢ ᱡᱤᱣᱤ ᱛᱚ ᱢᱮᱱᱟᱜ ᱛᱟᱹᱠᱤᱱᱟ᱾ ᱚᱱᱟᱛᱤᱧ ᱢᱮᱱᱮᱫᱼᱟ ᱵᱟᱹᱵᱩ, ᱚᱱᱟ ᱴᱨᱮᱱ ᱮᱠᱥᱤᱰᱮᱱᱴ ᱠᱷᱟᱹᱛᱤᱨ ᱟᱹᱰᱤ ᱜᱟᱱ ᱦᱚᱲᱟᱜ ᱡᱤᱣᱤ ᱪᱟᱞᱟᱣᱮᱱ ᱛᱟᱠᱚᱣᱟ ᱵᱟᱹᱵᱩ᱾ ᱟᱪᱪᱷᱟ ᱵᱟᱹᱵᱩ, ᱡᱟᱦᱟᱸ ᱦᱩᱭᱮᱱᱟ ᱚᱱᱟ ᱢᱟᱛᱚ ᱦᱩᱭ ᱩᱛᱟᱹᱨᱮᱱ ᱜᱮᱭᱟ᱾ ᱚᱱᱟᱛᱤᱧ ᱢᱮᱱᱮᱫᱼᱟ, ᱚᱱᱟ ᱠᱚ ᱨᱟᱜ ᱦᱚᱢᱚᱨ ᱠᱟᱛᱮ ᱥᱮ ᱪᱤᱱᱛᱟᱹ ᱵᱷᱟᱵᱽᱱᱟ ᱠᱟᱛᱮ ᱫᱚ ᱠᱳᱱᱳ ᱯᱷᱟᱭᱫᱟ ᱜᱮ ᱵᱟᱹᱱᱩᱜ ᱟᱠᱟᱫᱟ᱾ ᱱᱩᱭᱟᱜ ᱢᱟᱛᱚᱧ ᱵᱟᱰᱟᱭ ᱠᱮᱜᱼᱟ ᱱᱟᱠᱤ ᱵᱮᱝᱠ ᱮᱠᱟᱣᱩᱱᱴ ᱠᱚᱦᱚᱸ ᱛᱟᱛᱟᱡ ᱵᱟᱹᱱᱩᱜ ᱟᱠᱟᱫ ᱛᱟᱭᱟ᱾ ᱚᱱᱟᱛᱤᱧ ᱢᱮᱱᱮᱜᱼᱟ, ᱡᱟᱦᱟᱸᱭᱟᱜ ᱡᱩᱫᱤ ᱵᱮᱝᱠ ᱮᱠᱟᱣᱩᱱᱴ ᱯᱮ ᱰᱤᱴᱮᱞᱥ ᱯᱮ ᱮᱢ ᱞᱮᱱᱠᱷᱟᱱ ᱟᱹᱰᱤ ᱱᱟᱯᱟᱭ ᱠᱚᱜᱼᱟ᱾ ᱦᱳᱭ ᱯᱩᱞᱤᱥ ᱵᱟᱹᱵᱩ᱾ ᱥᱚᱨᱠᱟᱨ ᱡᱟᱦᱟᱸ ᱱᱩᱠᱤᱱᱟᱜ ᱚᱱᱟ ᱮᱠᱥᱤᱰᱮᱱᱴ ᱠᱷᱟᱹᱛᱤᱨ ᱡᱟᱦᱟᱸ ᱠᱷᱚᱛᱤ ᱯᱩᱨᱩᱱ ᱮ ᱮᱢᱚᱜᱼᱟ, ᱚᱱᱟ ᱫᱚ ᱟᱯᱮᱭᱟᱜ ᱚᱱᱟ ᱮᱠᱟᱣᱩᱱᱴ ᱨᱮᱜᱮ ᱦᱤᱡᱩᱜ ᱛᱟᱯᱮᱭᱟ᱾ ᱟᱹᱵᱤᱱᱟᱜ ᱵᱮᱝᱠ ᱰᱤᱴᱮᱞᱥ ᱮᱢᱚᱜ ᱵᱤᱱ᱾ ᱪᱮᱫᱟᱜ ᱵᱟᱝ ᱯᱩᱞᱤᱥ ᱵᱟᱹᱵᱩ, ᱠᱟᱹᱴᱤᱡ ᱛᱟᱺᱜᱤ ᱢᱮ, ᱰᱤᱴᱮᱞᱥ ᱤᱧ ᱚᱰᱚᱠ ᱟᱹᱜᱩ ᱟᱹᱵᱤᱱ ᱠᱟᱱᱟ᱾ ᱱᱮ ᱛᱚᱵᱮ ᱯᱩᱞᱤᱥ ᱵᱟᱹᱵᱩ᱾ ᱦᱳᱭ ᱫᱮᱱ᱾ ᱟᱪᱪᱷᱟ, ᱢᱟ ᱛᱟᱦᱚᱞᱮ ᱟᱹᱞᱤᱧ ᱫᱚᱞᱤᱧ ᱦᱤᱡᱩᱜ ᱠᱟᱱᱟ᱾ ᱦᱳᱭ, ᱦᱳᱭ, ᱦᱳᱭ᱾ ᱟᱪᱪᱷᱟ ᱵᱚᱠᱚᱧ, ᱱᱩᱭ ᱫᱚ ᱵᱟᱹᱧ ᱩᱨᱩᱢ ᱫᱟᱲᱮᱭᱟᱫᱮ ᱫᱚ ᱵᱚᱠᱚᱧ, ᱱᱩᱭ ᱫᱚᱭ ᱚᱠᱚᱭ ᱠᱟᱱᱟ? ᱫᱟᱫᱟ, ᱱᱩᱭ ᱫᱚ ᱵᱟᱹᱦᱩ ᱠᱟᱱᱟᱭ᱾ ᱱᱚᱝᱠᱟ ᱫᱚᱥᱟᱨᱤᱧ ᱯᱟᱲᱟᱣ ᱞᱮᱱ ᱫᱚ, ᱵᱟᱹᱦᱩ ᱟᱹᱜᱩ ᱛᱤᱧ ᱵᱟᱫᱽᱫᱷᱚᱭᱮᱱᱟ᱾ ᱟᱨ ᱵᱟᱹᱦᱩᱧ ᱟᱹᱜᱩ ᱟᱠᱟᱫᱮᱭᱟ ᱢᱮᱱᱛᱮ ᱵᱟᱹᱧ ᱞᱟᱹᱭ ᱫᱟᱲᱮ ᱟᱠᱟᱫ ᱢᱮ ᱛᱟᱦᱮᱸᱫ᱾ ᱱᱚᱣᱟ ᱩᱭᱦᱟᱹᱨ ᱠᱟᱛᱮ ᱯᱟᱞᱮᱫ ᱢᱚᱱᱮᱨᱮ ᱛᱤᱱᱟᱹᱜ ᱪᱚᱝ ᱟᱹᱲᱤᱥ ᱠᱟᱹᱦᱤᱥᱮᱢ ᱵᱩᱡᱷᱟᱹᱣᱟ᱾ ᱟᱨᱮ ᱵᱚᱠᱚᱧ, ᱟᱹᱲᱤᱥ ᱠᱟᱹᱦᱤᱥ ᱵᱩᱡᱷᱟᱹᱣᱟᱹᱧ ᱪᱮᱫᱟᱜ? ᱟᱵᱮᱱ ᱠᱩᱥᱤ ᱛᱮᱵᱤᱱ ᱫᱚᱦᱚ ᱫᱚᱯᱚ ᱟᱠᱟᱱᱟ᱾ ᱵᱮᱥ ᱡᱤᱭᱚᱱ ᱠᱷᱟᱸᱰᱟᱣ ᱛᱟᱵᱤᱱ ᱭᱟ ᱵᱚᱠᱚᱧ, ᱱᱚᱣᱟ ᱜᱮ ᱤᱧᱟᱹᱜ ᱟᱸᱥ ᱫᱚ᱾ ᱮ ᱵᱚᱠᱚᱧ, ᱟᱨ ᱟᱭᱳ ᱫᱚ ᱵᱟᱭ ᱧᱮᱞᱚᱜ ᱠᱟᱱ ᱫᱚ ᱵᱚᱠᱚᱧ, ᱟᱭᱳ ᱫᱚᱭ ᱚᱠᱟᱭᱮᱱᱟ ᱭᱟ ᱵᱚᱠᱚᱧ? ᱟᱭᱳ ᱫᱚ, ᱟᱭᱳ ᱫᱚ᱾ ᱫᱟᱫᱟ, ᱟᱭᱳ ᱫᱚ ᱦᱚᱞᱟ ᱜᱮ ᱦᱚᱥᱯᱤᱴᱟᱞ ᱨᱮ ᱮᱰᱢᱤᱥᱚᱱ ᱦᱚᱴᱚ ᱠᱟᱫᱮᱭᱟ᱾ ᱟᱹᱰᱤ ᱥᱚᱠᱛᱚ ᱡᱳᱨ ᱵᱚᱦᱚᱜ ᱦᱟᱹᱥᱩᱭᱮ ᱠᱟᱱ ᱛᱟᱦᱮᱱᱟ᱾ ᱱᱚᱜᱼᱚᱭ ᱛᱚ ᱢᱤᱫ ᱠᱟᱹᱴᱤᱡ ᱞᱟᱦᱟ ᱜᱮ ᱵᱚᱠᱚᱧ ᱛᱟᱹᱵᱤᱱ ᱦᱮᱡ ᱟᱠᱟᱱᱟ᱾ ᱡᱩᱫᱤ ᱵᱤᱱ ᱢᱮᱱ ᱠᱷᱟᱱ ᱟᱹᱵᱤᱱᱟᱜ ᱠᱷᱚᱵᱚᱨ ᱟᱭᱳ ᱞᱤᱧ ᱤᱫᱤ ᱥᱮᱴᱮᱨᱟ᱾ ᱵᱟᱝᱟ, ᱵᱟᱝᱟ ᱵᱟᱹᱦᱩ, ᱟᱭᱳᱣᱟᱜ ᱡᱟᱦᱟᱸ ᱞᱮᱠᱟ ᱚᱵᱚᱥᱛᱟ ᱵᱤᱱ ᱞᱟᱹᱭ ᱠᱮᱫᱟ, ᱱᱚᱣᱟ ᱚᱵᱚᱥᱛᱟ ᱨᱮ ᱟᱹᱞᱤᱧᱟᱜ ᱱᱚᱣᱟ ᱫᱚᱥᱟ ᱨᱮᱱᱟᱜ ᱠᱟᱛᱷᱟᱭ ᱟᱸᱡᱚᱢ ᱞᱮᱠᱷᱟᱱ ᱡᱟᱦᱟᱱᱟᱜ ᱵᱮᱵᱟᱹᱲᱤᱡ ᱜᱷᱚᱴᱚᱱᱟ ᱦᱩᱭ ᱫᱟᱲᱮᱭᱟᱜᱼᱟ᱾ ᱚᱱᱟᱛᱮ ᱟᱹᱞᱤᱧᱟᱜ ᱢᱮᱱ, ᱱᱟᱥᱮ ᱵᱮᱥ ᱫᱷᱟᱨᱟ ᱞᱮᱱ ᱜᱮ, ᱤᱱᱟᱹ ᱛᱟᱭᱚᱢ ᱱᱚᱣᱟ ᱠᱟᱛᱷᱟ ᱫᱚᱵᱤᱱ ᱞᱟᱹᱭᱟ ᱜᱳ᱾ ᱟᱪᱪᱷᱟ, ᱴᱷᱤᱠ ᱜᱮᱭᱟ ᱫᱟᱫᱟ, ᱪᱚᱞᱚ ᱱᱤᱛᱚᱜ ᱫᱚ ᱜᱤᱛᱤᱡ ᱡᱤᱨᱟᱹᱜ ᱢᱮ᱾ ᱮ ᱵᱟᱹᱦᱩ, ᱵᱟᱹᱦᱩ, ᱫᱮᱥᱮ ᱫᱟᱠᱟ ᱞᱩ ᱟᱹᱞᱤᱧ ᱵᱤᱱ, ᱟᱹᱰᱤ ᱥᱚᱠᱛᱚ ᱨᱮᱸᱜᱮᱡ ᱟᱠᱟᱫ ᱞᱤᱧᱟ᱾ ᱟᱹᱵᱤᱱ ᱢᱟ ᱟᱹᱣᱨᱤ ᱵᱟᱥᱠᱟ ᱵᱮᱨ ᱠᱷᱚᱱ ᱜᱮ ᱫᱟᱠᱟ ᱨᱮᱸᱜᱮᱡᱮᱫ ᱵᱤᱱ᱾ ᱮ ᱵᱟᱹᱦᱩ, ᱵᱟᱹᱥᱭᱟᱹᱢ ᱵᱮᱨ ᱠᱷᱚᱱᱟᱜ ᱦᱚᱸ ᱛᱟᱨᱟᱥᱤᱧ ᱵᱮᱲᱟᱭᱮᱱᱟ, ᱮᱱᱛᱮ ᱨᱮᱦᱚᱸ ᱵᱤᱱ ᱢᱮᱢᱮᱱ ᱠᱟᱱᱟ ᱵᱟᱝ ᱵᱟᱹᱥᱭᱟᱹᱢ ᱵᱮᱲᱟ ᱟᱠᱟᱱᱟ᱾ ᱮ ᱵᱟᱹᱦᱩ, ᱟᱵᱮᱱ ᱫᱚ ᱟᱹᱞᱤᱧ ᱧᱮᱞ ᱛᱮᱫᱚ ᱵᱮᱱ ᱟᱹᱲᱤᱥ ᱪᱟᱵᱟ ᱟᱠᱟᱱᱟ᱾ ᱟᱹᱲᱤᱥᱚᱜ ᱜᱮᱭᱟᱞᱤᱧ ᱛᱚ᱾ ᱟᱵᱮᱱ ᱫᱚ ᱚᱠᱚᱭ ᱫᱤᱱᱟᱹᱢ ᱜᱮ ᱫᱩᱲᱩᱵ ᱠᱟᱛᱮ ᱫᱟᱠᱟᱭ ᱮᱢᱟ ᱟᱵᱤᱱᱟ? ᱟᱵᱮᱱ ᱠᱷᱟᱹᱛᱤᱨ ᱟᱹᱞᱤᱧ ᱨᱮᱱ ᱯᱮᱲᱟ ᱯᱚᱨᱵᱷᱟᱹ ᱱᱚᱣᱟ ᱚᱲᱟᱜ ᱦᱤᱡᱩᱜ ᱜᱮᱠᱚ ᱵᱟᱹᱜᱤ ᱠᱮᱫ᱾ ᱟᱫᱚ ᱤᱱᱟᱹᱜ ᱜᱮ ᱢᱮᱱ ᱵᱤᱱ ᱜᱚ ᱵᱟᱹᱦᱩ, ᱟᱫᱚ ᱤᱱᱟᱹᱜ ᱜᱮ ᱢᱮᱱ ᱵᱤᱱ, ᱥᱟᱱᱟᱢ ᱠᱟᱛᱷᱟ ᱞᱤᱧ ᱵᱩᱡᱷᱟᱹᱣ ᱧᱟᱢ ᱟᱠᱟᱫᱟ ᱜᱚ ᱵᱟᱹᱦᱩ, ᱥᱟᱱᱟᱢ ᱠᱟᱛᱷᱟ ᱞᱤᱧ ᱵᱩᱡᱷᱟᱹᱣ ᱧᱟᱢ ᱟᱠᱟᱫᱟ᱾ ᱟᱹᱞᱤᱧ ᱦᱚᱛᱮᱡ ᱛᱮ ᱡᱚᱠᱷᱚᱱ ᱟᱵᱤᱱ ᱨᱮᱱ ᱯᱮᱲᱟ ᱯᱟᱹᱣᱨᱟᱹ ᱱᱚᱰᱮ ᱦᱤᱡᱩᱜ ᱜᱮᱠᱚ ᱵᱟᱹᱜᱤᱭᱮᱫᱟ, ᱤᱱᱟᱹ ᱠᱷᱟᱱ ᱟᱹᱞᱤᱧ ᱫᱚ ᱢᱤᱫᱴᱟᱝ ᱵᱟᱹᱴᱤ ᱮᱢᱟ ᱞᱤᱧ ᱵᱤᱱ ᱜᱚ ᱵᱟᱹᱦᱩ᱾ ᱚᱠᱚᱭ ᱛᱮᱞᱤᱧ ᱟᱹᱥᱩᱞᱚᱜᱼᱟ ᱜᱚ? ᱚᱠᱚᱭ ᱛᱮᱞᱤᱧ ᱟᱹᱥᱩᱞᱚᱜᱼᱟ? ᱵᱟᱹᱴᱤ ᱵᱤᱱ ᱠᱷᱚᱡᱚᱜ ᱠᱟᱱᱟ, ᱵᱟᱹᱴᱤ? ᱦᱟᱯᱮ ᱞᱤᱧ ᱟᱹᱜᱩ ᱟᱹᱵᱤᱱ ᱠᱟᱱᱟ᱾ ᱦᱮᱸ ᱛᱟᱵᱤᱱ ᱵᱟᱹᱴᱤ, ᱡᱟᱦᱟᱸ ᱥᱮᱱ ᱜᱮ ᱟᱵᱤᱱᱟᱜ ᱢᱮᱫ ᱞᱩᱛᱩᱨ ᱪᱟᱞᱟᱜ ᱛᱟᱵᱤᱱᱟ, ᱚᱱᱛᱮ ᱜᱮ ᱚᱰᱚᱠ ᱪᱟᱞᱟᱣ ᱡᱚᱜᱚᱜ ᱵᱤᱱ ᱟᱨ ᱠᱚᱭ ᱠᱚᱭ ᱛᱮ ᱟᱹᱥᱩᱞᱚᱜ ᱵᱤᱱ᱾ ᱟᱨᱮ, ᱪᱮᱫ ᱪᱤᱠᱟᱹᱭᱮᱱᱟ ᱜᱚ? ᱪᱮᱫ ᱪᱤᱠᱟᱹᱭᱮᱱᱟ? ᱪᱮᱫ ᱜᱚ, ᱫᱟᱫᱟ ᱫᱟᱠᱟᱧ ᱮᱢᱟᱫᱮ ᱛᱟᱦᱮᱸᱫ, ᱟᱫᱚ ᱡᱚᱢ ᱥᱟᱹᱛ ᱮᱱ ᱠᱷᱟᱱ ᱵᱮᱥ ᱜᱤᱧ ᱢᱮᱛᱟᱭ ᱠᱟᱱᱟ, ᱟᱹᱞᱤᱧ ᱫᱚᱞᱤᱧ ᱠᱟᱹᱢᱤ ᱠᱟᱱᱟ, ᱱᱟᱥᱮ ᱵᱟᱦᱨᱮ ᱥᱮᱱ ᱜᱮ ᱵᱟᱹᱴᱤ ᱫᱚ ᱚᱰᱚᱠ ᱜᱚᱫ ᱠᱟᱵᱤᱱ᱾ ᱟᱫᱚ ᱦᱟᱱᱮ ᱧᱮᱞᱮ ᱢᱮ, ᱪᱮᱫ ᱞᱮᱠᱟ ᱨᱟᱹᱜᱤ ᱛᱮ ᱵᱟᱹᱴᱤ ᱫᱚᱭ ᱪᱟᱯᱟᱫ ᱜᱤᱰᱤ ᱠᱟᱫᱟ᱾ ᱟᱨ ᱤᱧ ᱫᱚ ᱚᱪᱷᱚᱛᱨᱤ ᱵᱮᱡᱚᱠᱷᱟ ᱛᱮ ᱮᱜᱮᱨᱤᱧ ᱠᱟᱱᱟ᱾ ᱮ ᱵᱟᱹᱦᱩ, ᱦᱟᱱᱟ ᱱᱟᱣᱟ ᱞᱟᱹᱭ ᱠᱟᱛᱮ ᱫᱚ ᱵᱚᱠᱚᱧ ᱫᱚ ᱟᱞᱚᱵᱤᱱ ᱞᱟᱹᱭ ᱩᱥᱠᱩᱨᱮᱭᱟ ᱜᱚ, ᱟᱞᱚᱵᱤᱱ ᱞᱟᱹᱭ ᱩᱥᱠᱩᱨᱮᱭᱟ᱾ ᱫᱟᱫᱟ, ᱛᱮᱦᱮᱧ ᱤᱧ ᱵᱟᱹᱦᱩ ᱪᱮᱛᱟᱱ ᱱᱩᱱᱟᱹᱜ ᱦᱤᱨᱠᱟᱹ ᱟᱹᱲᱤᱥ ᱥᱤᱨᱡᱟᱹᱣᱟᱫ ᱢᱮᱭᱟ᱾ ᱵᱚᱠᱚᱧ, ᱱᱚᱣᱟ ᱠᱚᱫᱚ ᱥᱟᱱᱟᱢ ᱮᱲᱮ ᱠᱟᱛᱷᱟ ᱠᱟᱱᱟ ᱭᱟ ᱵᱚᱠᱚᱧ, ᱱᱚᱣᱟ ᱠᱚᱫᱚ ᱥᱟᱱᱟᱢ ᱮᱲᱮ ᱠᱟᱛᱷᱟ ᱠᱟᱱᱟ᱾ ᱛᱷᱤᱨᱚᱜ ᱢᱮ, ᱱᱩᱱᱟᱹᱜ ᱦᱤᱨᱠᱟᱹ ᱟᱹᱲᱤᱥᱟᱱ ᱦᱚᱲ ᱫᱚ ᱱᱚᱣᱟ ᱚᱲᱟᱜ ᱨᱮ ᱛᱟᱦᱮᱱ ᱞᱟᱹᱠᱛᱤ ᱜᱮ ᱵᱟᱹᱱᱩᱜᱼᱟ᱾ ᱢᱮᱛᱟᱢ ᱠᱟᱹᱱᱟᱹᱧ ᱡᱮ ᱟᱢᱟᱜ ᱫᱚ ᱡᱟᱦᱟᱸ ᱥᱮᱱ ᱜᱮ ᱢᱮᱫ ᱞᱩᱛᱩᱨ ᱪᱟᱞᱟᱜ ᱛᱟᱢᱟ, ᱟᱢ ᱫᱚ ᱚᱱᱛᱮ ᱜᱮ ᱥᱮᱱ ᱜᱚᱫᱚᱜ ᱢᱮ᱾ ᱪᱟᱞᱟᱜ ᱠᱟᱹᱱᱟᱹᱧ ᱭᱟ ᱵᱚᱠᱚᱧ, ᱪᱟᱞᱟᱜ ᱠᱟᱹᱱᱟᱹᱧ᱾ ᱱᱚᱣᱟ ᱚᱲᱟᱜ ᱠᱷᱚᱱ ᱡᱟᱭᱡᱩᱜᱽ ᱞᱟᱹᱜᱤᱫ ᱤᱧ ᱚᱰᱚᱠ ᱪᱟᱞᱟᱜ ᱠᱟᱱᱟ ᱭᱟ ᱵᱚᱠᱚᱧ᱾ ᱟᱫᱚ ᱛᱤᱥ ᱦᱚᱸ ᱱᱚᱣᱟ ᱚᱲᱟᱜ ᱛᱮᱫᱚ ᱵᱟᱭ ᱨᱩᱣᱟᱹᱲ ᱦᱤᱡᱩᱜᱼᱟ ᱭᱟ ᱵᱚᱠᱚᱧ᱾ ᱟᱫᱚ ᱛᱤᱥ ᱦᱚᱸ ᱱᱚᱣᱟ ᱚᱲᱟᱜ ᱛᱮᱫᱚ ᱵᱟᱭ ᱨᱩᱣᱟᱹᱲ ᱦᱤᱡᱩᱜᱼᱟ᱾ ᱢᱮᱱᱛᱮ ᱨᱮᱦᱚᱸ ᱥᱩᱞᱩᱠ ᱥᱚᱝᱥᱟᱨ ᱨᱮ ᱛᱟᱦᱮᱸ ᱠᱟᱛᱮ ᱱᱟᱯᱟᱭ ᱛᱮ ᱡᱤᱭᱚᱱ ᱠᱷᱟᱸᱰᱟᱣ ᱛᱟᱵᱤᱱ ᱭᱟ ᱵᱚᱠᱚᱧ, ᱱᱟᱯᱟᱭ ᱛᱮ ᱡᱤᱭᱚᱱ ᱠᱷᱟᱸᱰᱟᱣ ᱛᱟᱵᱤᱱ᱾ ᱢᱟ ᱤᱧ ᱫᱩᱧ ᱥᱮᱱᱚᱜ ᱠᱟᱱᱟ ᱭᱟ ᱵᱚᱠᱚᱧ, ᱟᱫᱚ ᱛᱤᱥ ᱦᱚᱸ ᱵᱟᱭ ᱨᱩᱣᱟᱹᱲ ᱦᱤᱡᱩᱜᱼᱟ ᱭᱟ ᱵᱚᱠᱚᱧ᱾ ᱮ ᱵᱤᱴᱤ, ᱟᱢᱟᱜ ᱛᱟᱲᱟᱢ ᱰᱟᱦᱟᱨ ᱠᱷᱚᱱ ᱡᱚᱛᱚ ᱡᱟᱹᱱᱩᱢ ᱡᱷᱟᱱᱴᱤ ᱱᱤᱛ ᱫᱚ ᱥᱟᱦᱟ ᱩᱛᱟᱹᱨᱮᱱᱟ᱾ ᱟᱢᱟᱜ ᱠᱟᱛᱷᱟ ᱛᱤᱧ ᱪᱟᱞᱟᱣ ᱮᱱᱛᱮ ᱱᱚᱣᱟ ᱫᱚ ᱥᱚᱢᱵᱷᱚᱵ ᱦᱩᱭ ᱮᱱᱟ᱾ ᱵᱟᱦ, ᱵᱟᱦ᱾ ᱛᱚᱵᱮ ᱟᱥᱚᱞ ᱠᱟᱛᱷᱟ ᱫᱚ ᱱᱚᱣᱟ ᱠᱟᱱᱟ, ᱟᱹᱵᱤᱱ ᱵᱚᱭᱦᱟ ᱢᱤᱥᱨᱟ ᱠᱷᱟᱹᱛᱤᱨ ᱤᱧᱟᱹᱜ ᱥᱚᱝᱥᱟᱨ ᱫᱚ ᱨᱟᱹᱯᱩᱫ ᱪᱷᱤᱛᱤ ᱵᱤᱛᱤ ᱟᱠᱟᱱᱟ᱾ ᱟᱹᱵᱤᱱ ᱫᱚ ᱵᱟᱹᱞᱤᱧ ᱟᱲᱟᱜ ᱠᱟᱵᱤᱱ ᱠᱟᱱᱟ᱾ ᱮᱭ ᱡᱟᱶᱟᱭ, ᱢᱤᱫ ᱡᱟᱸᱜᱟ ᱟᱞᱚᱵᱤᱱ ᱞᱟᱦᱟᱭᱟ, ᱟᱨ ᱵᱟᱝᱠᱷᱟᱱ ᱪᱩᱯᱪᱟᱯ ᱚᱸᱰᱮ ᱜᱮ ᱛᱤᱸᱜᱩ ᱛᱷᱤᱨ ᱠᱚᱜ ᱵᱤᱱ᱾ ᱦᱟᱨᱟᱢ ᱡᱟᱹᱫᱤ, ᱚᱠᱟᱢ ᱧᱤᱨ ᱠᱟᱱᱟ? ᱦᱮ ᱜᱚ, ᱮ ᱜᱚ, ᱟᱲᱟᱜ ᱠᱟᱹᱧ ᱢᱮ ᱜᱚ, ᱟᱲᱟᱜ ᱠᱟᱹᱧ ᱢᱮ ᱜᱚ᱾ ᱤᱧ ᱫᱚ ᱫᱟᱫᱟᱣᱟᱜ ᱠᱟᱛᱷᱟ ᱛᱮ ᱪᱟᱞᱟᱣ ᱠᱟᱛᱮ ᱤᱧ ᱫᱚ ᱟᱹᱰᱤ ᱢᱟᱨᱟᱝ ᱵᱷᱩᱞᱤᱧ ᱠᱟᱹᱢᱤ ᱟᱠᱟᱫᱼᱟ ᱜᱚ, ᱟᱹᱰᱤ ᱢᱟᱨᱟᱝ ᱵᱷᱩᱞᱤᱧ ᱠᱟᱹᱢᱤ ᱟᱠᱟᱫᱼᱟ᱾ ᱦᱮᱸ, ᱤᱠᱟᱹ ᱫᱩᱧ ᱤᱠᱟᱹ ᱠᱟᱢᱟ᱾ ᱛᱚᱵᱮ ᱟᱭᱳ ᱟᱨ ᱫᱟᱫᱟ ᱴᱷᱮᱱ ᱢᱟᱲᱟᱝ ᱤᱠᱟᱹ ᱦᱟᱛᱟᱣ ᱢᱮ, ᱛᱟᱨᱯᱚᱨᱤᱧ ᱤᱠᱟᱹ ᱠᱟᱢᱟ᱾ ᱫᱟᱫᱟ ᱟᱨ ᱟᱭᱳ ᱢᱟᱲᱟᱝ ᱞᱟᱝ ᱯᱟᱸᱡᱟ ᱠᱤᱱ ᱞᱮᱜᱮ᱾ ᱦᱮᱸ, ᱪᱚᱞᱚ ᱛᱚᱵᱮ ᱜᱚ᱾ ᱮ ᱢᱟᱨᱟᱝ ᱵᱩᱨᱩ, ᱤᱧ ᱫᱚ ᱚᱠᱟ ᱡᱚᱱᱚᱢ ᱨᱮ ᱪᱮᱫ ᱤᱧ ᱯᱟᱯ ᱞᱮᱫ ᱛᱮ ᱱᱚᱝᱠᱟ ᱫᱩᱠ ᱪᱮᱛᱟᱱ ᱫᱩᱠ ᱫᱚ ᱤᱢᱟᱹᱧ ᱠᱟᱱᱟ ᱪᱟᱸᱫᱚ ᱵᱚᱸᱜᱟ? ᱨᱩᱣᱟᱹ ᱨᱟᱵᱟᱝ ᱛᱮ ᱱᱚᱣᱟ ᱦᱚᱲᱢᱚ ᱱᱚᱝᱠᱟ ᱞᱟᱸᱜᱟᱧ ᱵᱩᱡᱷᱟᱹᱣ ᱮᱫᱟ᱾ ᱟᱫᱚ ᱯᱟᱞᱮ ᱢᱤᱫ ᱡᱟᱸᱜᱟ ᱦᱚᱸ ᱚᱦᱚᱧ ᱛᱟᱲᱟᱢ ᱫᱟᱲᱮᱭᱟᱜ ᱠᱮᱭᱟ᱾ ᱦᱚᱞᱟ ᱢᱟᱦᱫᱮᱨ ᱠᱷᱚᱱ ᱢᱤᱫ ᱪᱩᱯᱩᱫ ᱦᱚᱸ ᱪᱮᱫ ᱦᱚᱸ ᱵᱟᱹᱧ ᱡᱚᱢ ᱟᱠᱟᱫᱟ᱾ ᱨᱮᱸᱜᱮᱡ ᱛᱮ ᱱᱚᱣᱟ ᱦᱚᱲᱢᱚ ᱠᱷᱚᱱ ᱡᱤᱣᱤ ᱚᱰᱚᱠ ᱪᱟᱞᱟᱜ ᱠᱟᱱ ᱞᱮᱠᱟᱧ ᱵᱩᱡᱷᱟᱹᱣ ᱮᱫᱟ᱾ ᱫᱟᱜ ᱛᱮᱛᱟᱝ ᱛᱮ ᱱᱚᱣᱟ ᱡᱤᱣᱤ ᱪᱷᱟᱴᱯᱟᱴ ᱜᱤᱧ ᱵᱩᱡᱷᱟᱹᱣ ᱮᱫᱟ᱾ ᱩᱱᱤ ᱛᱚ ᱢᱤᱫᱴᱮᱱ ᱯᱮᱲᱟ ᱵᱟᱹᱵᱩ ᱱᱚᱛᱮ ᱜᱮᱭ ᱦᱤᱡᱩᱜ ᱠᱟᱱᱟ᱾ ᱩᱱᱤ ᱜᱮ ᱫᱟᱜ ᱤᱧ ᱟᱹᱜᱩ ᱦᱚᱪᱚᱭᱮᱭᱟ᱾ ᱮ ᱯᱮᱲᱟ ᱵᱟᱹᱵᱩ, ᱫᱟᱜ ᱛᱮᱛᱟᱝ ᱛᱮ ᱪᱷᱟᱴ ᱯᱟᱴ ᱜᱤᱧ ᱵᱩᱡᱷᱟᱹᱣ ᱮᱫᱟ᱾ ᱫᱩᱥᱮ ᱯᱮᱲᱟ ᱵᱟᱹᱵᱩ, ᱡᱟᱦᱟᱸ ᱠᱷᱚᱱ ᱜᱮ ᱫᱟᱜ ᱫᱚ ᱟᱹᱜᱩᱣᱟᱹᱧ ᱢᱮ ᱯᱮᱲᱟ ᱵᱟᱹᱵᱩ᱾ ᱱᱤᱦᱟᱹᱛᱤᱧ ᱟᱹᱜᱩᱣᱟᱢᱟ ᱯᱮᱲᱟ ᱟᱭᱳ, ᱱᱤᱦᱟᱹᱛᱤᱧ ᱟᱹᱜᱩᱣᱟᱢᱟ᱾ ᱢᱮᱱᱠᱷᱟᱱ ᱟᱢᱨᱮᱱ ᱠᱤ ᱟᱯᱟ ᱦᱚᱯᱚᱱ ᱪᱤᱞᱤ ᱦᱚᱸ ᱵᱟᱹᱱᱩᱜ ᱠᱚ ᱛᱟᱢᱟ ᱯᱮᱲᱟ ᱟᱭᱳ? ᱟᱢᱨᱮᱱ ᱠᱤ ᱟᱯᱟ ᱦᱚᱯᱚᱱ ᱪᱤᱞᱤ ᱦᱚᱸ ᱵᱟᱹᱱᱩᱜ ᱠᱚ ᱛᱟᱢᱟ? ᱯᱮᱲᱟ ᱵᱟᱹᱵᱩ᱾ ᱢᱮᱱᱟᱜ ᱫᱚ ᱥᱟᱱᱟᱢ ᱠᱚᱜᱮ ᱢᱮᱱᱟᱜ ᱠᱚ ᱛᱤᱧᱟ ᱯᱮᱲᱟ ᱵᱟᱹᱵᱩ᱾ ᱯᱮᱲᱟ ᱟᱭᱳ᱾ ᱢᱮᱱᱠᱷᱟᱱ ᱢᱮᱱᱟᱜ ᱠᱚ ᱨᱮᱦᱚᱸ ᱱᱤᱛ ᱫᱚ ᱵᱟᱹᱱᱩᱜ ᱠᱚ ᱞᱮᱠᱟ ᱜᱮ ᱯᱮᱲᱟ ᱵᱟᱹᱵᱩ᱾ ᱱᱤᱛ ᱫᱚ ᱵᱟᱹᱱᱩᱜ ᱠᱚ ᱞᱮᱠᱟ ᱜᱮ᱾ ᱯᱮᱲᱟ ᱟᱭᱳ, ᱢᱮᱱᱟᱜ ᱠᱚ ᱨᱮᱦᱚᱸ ᱵᱟᱹᱱᱩᱜ ᱠᱚ ᱞᱮᱠᱟ ᱜᱮ᱾ ᱟᱢᱟᱜ ᱠᱟᱛᱷᱟ ᱤᱧ ᱵᱟᱹᱧ ᱵᱩᱡᱷᱟᱹᱣ ᱫᱟᱲᱮᱭᱟᱫᱟ ᱯᱮᱲᱟ ᱟᱭᱳ᱾ ᱟᱢᱟᱜ ᱠᱟᱛᱷᱟ ᱤᱧ ᱵᱟᱹᱧ ᱵᱩᱡᱷᱟᱹᱣ ᱫᱟᱲᱮᱭᱟᱫᱟ᱾ ᱮ ᱯᱮᱲᱟ ᱵᱟᱹᱵᱩ, ᱱᱚᱣᱟ ᱫᱚ ᱟᱹᱰᱤ ᱫᱩᱠ ᱨᱮᱱᱟᱜ ᱠᱟᱹᱦᱱᱤ ᱠᱟᱱᱟ ᱯᱮᱲᱟ ᱵᱟᱹᱵᱩ᱾ ᱟᱸᱡᱚᱢ ᱥᱟᱱᱟᱭᱮᱫ ᱢᱮᱠᱷᱟᱱ ᱠᱷᱟᱴᱚ ᱢᱟᱪᱷᱟᱛᱮᱧ ᱞᱟᱹᱭ ᱟᱸᱡᱚᱢᱟᱢ ᱠᱟᱱᱟ ᱯᱮᱲᱟ ᱵᱟᱹᱵᱩ᱾ ᱠᱷᱟᱴᱚ ᱢᱟᱪᱷᱟᱛᱮᱧ ᱞᱟᱹᱭ ᱟᱸᱡᱚᱢᱟᱢ ᱠᱟᱱᱟ᱾ ᱞᱟᱹᱭ ᱢᱮ ᱯᱮᱲᱟ ᱟᱭᱳ, ᱞᱟᱹᱭ ᱢᱮ᱾ ᱟᱢ ᱵᱟᱢ ᱞᱟᱹᱭ ᱞᱮᱠᱷᱟᱱ ᱟᱢᱟᱜ ᱢᱚᱱᱮ ᱨᱮᱱᱟᱜ ᱠᱟᱛᱷᱟ ᱤᱧ ᱪᱤᱠᱟᱹᱛᱤᱧ ᱵᱟᱰᱟᱭ ᱫᱟᱲᱮᱭᱟᱜᱼᱟ ᱯᱮᱲᱟ ᱟᱭᱳ? ᱪᱤᱠᱟᱹᱛᱤᱧ ᱵᱟᱰᱟᱭ ᱫᱟᱲᱮᱭᱟᱜᱼᱟ? ᱢᱟᱨᱟᱝ ᱵᱮᱴᱟ, ᱦᱚᱯᱚᱱ ᱵᱮᱴᱟ ᱥᱟᱶᱛᱮ ᱟᱹᱰᱤ ᱱᱟᱯᱟᱭ ᱥᱩᱞᱩᱠ ᱥᱚᱝᱥᱟᱨ ᱛᱟᱦᱮᱸ ᱠᱟᱱ ᱛᱟᱞᱮᱭᱟ ᱯᱮᱲᱟ ᱵᱟᱹᱵᱩ᱾ ᱥᱩᱞᱩᱠ ᱥᱚᱝᱥᱟᱨ ᱛᱟᱦᱮᱸ ᱠᱟᱱ ᱛᱟᱯᱮᱭᱟ? ᱢᱟᱨᱟᱝ ᱵᱮᱴᱟ ᱥᱟᱺᱜᱤᱧ ᱵᱟᱡᱟᱨ ᱨᱮ ᱠᱟᱹᱢᱤᱭᱮᱫ ᱛᱟᱦᱮᱱᱟ᱾ ᱵᱮᱪᱟᱨᱟ ᱛᱤᱱᱟᱹᱜ ᱟᱸᱥ ᱛᱟᱦᱮᱸ ᱠᱟᱱ ᱛᱟᱭᱟ, ᱦᱚᱯᱚᱱ ᱵᱮᱴᱟ ᱚᱞ ᱯᱟᱲᱦᱟᱣ ᱥᱮᱬᱟ ᱦᱚᱪᱚ ᱠᱟᱛᱮ ᱧᱩᱛᱩᱢᱟᱱ ᱦᱚᱲᱮ ᱵᱮᱱᱟᱣᱮᱭᱟ ᱢᱮᱱᱛᱮ᱾ ᱢᱮᱱᱠᱷᱟᱱ ᱠᱩᱠᱢᱩ ᱛᱟᱭ ᱵᱟᱝ ᱥᱟᱹᱨᱤ ᱞᱮᱱᱟ ᱯᱮᱲᱟ ᱵᱟᱹᱵᱩ᱾ ᱠᱩᱠᱢᱩ ᱛᱟᱭ ᱵᱟᱝ ᱥᱟᱹᱨᱤ ᱞᱮᱱᱟ᱾ ᱦᱚᱯᱚᱱ ᱟᱡᱛᱮ ᱵᱟᱹᱦᱩᱭ ᱟᱹᱜᱩ ᱠᱮᱫᱮ ᱛᱟᱭᱚᱢ ᱟᱞᱮᱭᱟᱜ ᱥᱩᱞᱩᱠ ᱥᱚᱝᱥᱟᱨ ᱫᱚ ᱡᱚᱛᱚ ᱨᱟᱹᱯᱩᱫ ᱪᱷᱤᱛᱤ ᱵᱤᱛᱤ ᱩᱛᱟᱹᱨᱮᱱᱟ ᱯᱮᱲᱟ ᱵᱟᱹᱵᱩ᱾ ᱡᱚᱛᱚ ᱨᱟᱹᱯᱩᱫ ᱪᱷᱤᱛᱤ ᱵᱤᱛᱤ ᱩᱛᱟᱹᱨᱮᱱᱟ᱾ ᱯᱮᱲᱟ ᱟᱭᱳ᱾ ᱮᱲᱮ ᱠᱟᱛᱷᱟ ᱞᱟᱹᱭ ᱠᱟᱛᱮ ᱤᱧ ᱫᱚ ᱚᱱᱟ ᱚᱲᱟᱜ ᱠᱷᱚᱱ ᱡᱟᱭᱡᱩᱜᱽ ᱞᱮᱠᱟ ᱠᱤᱱ ᱞᱟᱜᱟ ᱩᱰᱩᱠ ᱠᱟᱹᱫᱤᱧᱟ ᱯᱮᱲᱟ ᱵᱟᱹᱵᱩ᱾ ᱡᱟᱭᱡᱩᱜᱽ ᱞᱮᱠᱟ ᱠᱤᱱ ᱞᱟᱜᱟ ᱩᱰᱩᱠ ᱠᱟᱹᱫᱤᱧᱟ᱾ ᱯᱮᱲᱟ ᱟᱭᱳ, ᱟᱢᱟᱜ ᱟᱹᱛᱩ ᱫᱤᱥᱚᱢ ᱛᱟᱢ ᱫᱚ ᱚᱠᱟᱨᱮ ᱯᱮᱲᱟ ᱟᱭᱳ? ᱟᱢᱟᱜ ᱟᱹᱛᱩ ᱫᱤᱥᱚᱢ ᱛᱟᱢ ᱫᱚ ᱚᱠᱟᱨᱮ? ᱮ ᱯᱮᱲᱟ ᱵᱟᱹᱵᱩ, ᱤᱧᱟᱜ ᱟᱹᱛᱩ ᱫᱤᱥᱚᱢ ᱫᱚ ᱡᱷᱟᱲᱠᱷᱚᱸᱰ ᱯᱚᱱᱚᱛ ᱯᱚᱴᱚᱢᱫᱟ ᱛᱷᱟᱱᱟ ᱡᱟᱹᱱᱩᱢᱰᱤ ᱟᱹᱛᱩ ᱨᱤᱱ ᱠᱟᱹᱱᱟᱹᱧ ᱯᱮᱲᱟ ᱵᱟᱹᱵᱩ, ᱡᱟᱹᱱᱩᱢᱰᱤ ᱟᱹᱛᱩ ᱨᱤᱱ ᱠᱟᱹᱱᱟᱹᱧ᱾ ᱢᱟᱨᱟᱝ ᱵᱮᱴᱟ ᱫᱚ ᱨᱟᱢᱟᱭ ᱢᱟᱱᱰᱤ ᱟᱨ ᱦᱩᱰᱤᱧ ᱵᱮᱴᱟ ᱫᱚ ᱥᱚᱢᱟᱭ ᱢᱟᱱᱰᱤ᱾ ᱦᱳᱭ ᱯᱮᱲᱟ ᱵᱟᱹᱵᱩ, ᱦᱳᱭ, ᱟᱢ ᱥᱟᱹᱨᱤ ᱠᱟᱛᱷᱟᱢ ᱞᱟᱹᱭ ᱮᱫᱟ ᱯᱮᱲᱟ ᱵᱟᱹᱵᱩ, ᱟᱢ ᱥᱟᱹᱨᱤ ᱠᱟᱛᱷᱟᱢ ᱞᱟᱹᱭ ᱮᱫᱟ᱾ ᱞᱟᱹᱭ ᱢᱮ ᱯᱮᱲᱟ ᱵᱟᱹᱵᱩ, ᱟᱢ ᱫᱚ ᱩᱱᱠᱤᱱᱮᱢ ᱧᱮᱞ ᱟᱠᱟᱫ ᱠᱤᱱᱟ ᱥᱮᱢ ᱴᱷᱤᱠᱟᱹ ᱟᱠᱟᱫ ᱠᱤᱱᱟ ᱯᱮᱲᱟ ᱵᱟᱹᱵᱩ? ᱞᱟᱹᱭ ᱢᱮ ᱯᱮᱲᱟ ᱵᱟᱹᱵᱩ, ᱞᱟᱹᱭ ᱢᱮ᱾ ᱛᱷᱤᱨ ᱮᱱᱟᱢ ᱪᱮᱫᱟᱜ? ᱞᱟᱹᱭ ᱢᱮ ᱯᱮᱲᱟ ᱵᱟᱹᱵᱩ, ᱞᱟᱹᱭ ᱢᱮ᱾ ᱟᱢ ᱫᱚ ᱩᱱᱠᱤᱱᱮᱢ ᱧᱮᱞ ᱟᱠᱟᱫ ᱠᱤᱱᱟ ᱥᱮᱢ ᱴᱷᱤᱠᱟᱹ ᱟᱠᱟᱫ ᱠᱤᱱᱟ ᱯᱮᱲᱟ ᱵᱟᱹᱵᱩ? ᱴᱷᱤᱠᱟᱹ ᱫᱚ ᱵᱟᱝ ᱟᱭᱳ, ᱤᱧ ᱜᱮ ᱟᱢᱨᱮᱱ ᱢᱟᱨᱟᱝ ᱵᱮᱴᱟ ᱨᱟᱢᱟᱭ ᱢᱟᱱᱰᱤ ᱫᱚ᱾ ᱵᱮᱴᱟ, ᱵᱮᱴᱟ᱾ ᱭᱳ᱾ ᱟᱢ ᱠᱟᱱᱟᱢ ᱵᱮᱴᱟ? ᱦᱮᱸ ᱭᱳ, ᱦᱮᱸ, ᱤᱧ ᱠᱟᱱ ᱜᱤᱭᱟᱹᱧ᱾ ᱮ ᱵᱮᱴᱟ, ᱢᱮᱱᱠᱷᱟᱱ ᱟᱢᱟᱜ ᱱᱚᱣᱟ ᱫᱚᱥᱟ ᱫᱚ ᱦᱩᱭᱮᱱ ᱛᱟᱢᱟ ᱪᱤᱠᱟᱹᱛᱮ ᱵᱮᱴᱟ? ᱟᱢᱟᱜ ᱱᱚᱣᱟ ᱫᱚᱥᱟ ᱫᱚ ᱦᱩᱭᱮᱱ ᱛᱟᱢᱟ ᱪᱤᱠᱟᱹᱛᱮ? ᱭᱳ, ᱪᱮᱱᱱᱟᱭ ᱵᱟᱡᱟᱨ ᱠᱷᱚᱱ ᱴᱨᱮᱱ ᱛᱮ ᱨᱩᱣᱟᱹᱲ ᱚᱠᱛᱮ ᱴᱨᱮᱱ ᱮᱠᱥᱤᱰᱮᱱᱴ ᱛᱮ ᱱᱚᱣᱟ ᱡᱟᱸᱜᱟ ᱫᱚ ᱯᱩᱨᱟᱹᱯᱩᱨᱤ ᱰᱮᱢᱮᱡᱽ ᱩᱛᱟᱹᱨ ᱟᱠᱟᱱ ᱛᱤᱧᱟᱹ ᱭᱳ᱾ ᱯᱩᱨᱟᱹᱯᱩᱨᱤ ᱰᱮᱢᱮᱡᱽ ᱩᱛᱟᱹᱨ ᱠᱟᱱ ᱛᱤᱧᱟ᱾ ᱵᱮᱴᱟ᱾ ᱚᱱᱟ ᱛᱟᱭᱚᱢ ᱚᱲᱟᱜ ᱛᱤᱧ ᱪᱟᱞᱟᱣ ᱱᱟ ᱭᱳ᱾ ᱦᱩᱰᱤᱧ ᱵᱟᱹᱦᱩ ᱚᱲᱟᱜ ᱠᱷᱚᱱ ᱦᱚᱸᱭ ᱞᱟᱜᱟ ᱚᱰᱚᱠ ᱠᱟᱫᱤᱧᱟ ᱭᱳ, ᱞᱟᱜᱟ ᱚᱰᱚᱠ ᱠᱟᱫᱤᱧᱟᱭ᱾ ᱵᱮᱴᱟ, ᱤᱱᱟᱹ ᱜᱮ ᱞᱟᱹᱭ ᱢᱮ ᱵᱮᱴᱟ, ᱤᱱᱟᱹ ᱜᱮ ᱞᱟᱹᱭ ᱢᱮ᱾ ᱟᱢᱟᱜ ᱱᱚᱣᱟ ᱫᱩᱠ ᱨᱮᱱᱟᱜ ᱠᱟᱹᱦᱱᱤ ᱟᱸᱡᱚᱢ ᱠᱟᱛᱮ ᱤᱧᱟᱜ ᱱᱚᱣᱟ ᱠᱚᱲᱟᱢ ᱠᱚᱞᱡᱟ ᱠᱚ ᱯᱚᱥᱟᱜᱚᱜ ᱠᱟᱱ ᱞᱮᱠᱟᱧ ᱵᱩᱡᱷᱟᱹᱣ ᱮᱫᱟ ᱵᱮᱴᱟ᱾ ᱭᱳ᱾ ᱠᱚᱲᱟᱢ ᱠᱚᱞᱡᱟ ᱠᱚ ᱯᱚᱥᱟᱜᱚᱜ ᱠᱟᱱ ᱞᱮᱠᱟᱧ ᱵᱩᱡᱷᱟᱹᱣ ᱮᱫᱟ᱾ ᱭᱳ, ᱢᱮᱱᱠᱷᱟᱱ ᱦᱩᱰᱤᱧ ᱵᱟᱹᱦᱩ ᱢᱟᱭ ᱞᱟᱹᱭᱮᱫ ᱛᱟᱦᱮᱸ ᱠᱟᱱᱟ, ᱟᱢ ᱢᱟ ᱦᱚᱥᱯᱤᱴᱟᱞ ᱨᱮ ᱵᱷᱚᱨᱛᱤ ᱢᱮᱱᱟᱜ ᱟᱠᱟᱫ ᱢᱮᱭᱟ ᱢᱮᱱᱛᱮ᱾ ᱵᱟᱝᱟ ᱵᱮᱴᱟ᱾ ᱮ ᱵᱮᱴᱟ, ᱱᱚᱣᱟ ᱡᱤᱣᱤ ᱫᱟᱜ ᱛᱮᱛᱟᱝ ᱛᱮ ᱪᱷᱟᱴᱯᱟᱴ ᱜᱤᱧ ᱵᱩᱡᱷᱟᱹᱣ ᱮᱫᱟ ᱵᱮᱴᱟ, ᱪᱷᱟᱴᱯᱟᱴ ᱜᱤᱧ ᱵᱩᱡᱷᱟᱹᱣ ᱮᱫᱟ᱾ ᱭᱳ᱾ ᱫᱩ ᱵᱮᱴᱟ ᱫᱩ, ᱡᱟᱦᱟᱸ ᱠᱷᱚᱱ ᱜᱮ ᱫᱟᱜ ᱟᱹᱜᱩᱣᱟᱹᱧ ᱢᱮ ᱵᱮᱴᱟ᱾ ᱚᱠᱟ ᱞᱮᱠᱟ ᱪᱚᱝ ᱵᱚᱦᱚᱜ ᱠᱚ ᱟᱹᱪᱩᱨᱚᱜ ᱠᱟᱱ ᱞᱮᱠᱟᱧ ᱵᱩᱡᱷᱟᱹᱣ ᱮᱫᱟ᱾ ᱞᱚᱜᱚᱱ ᱫᱟᱜ ᱟᱹᱜᱩᱣᱟᱹᱧ ᱢᱮ ᱵᱮᱴᱟ, ᱞᱚᱜᱚᱱ ᱫᱟᱜ ᱟᱹᱜᱩᱣᱟᱹᱧ ᱢᱮ᱾ ᱦᱮ ᱭᱳ, ᱱᱟᱭ ᱟᱢ ᱞᱟᱹᱜᱤᱫ ᱫᱟᱜ ᱟᱹᱜᱩ ᱠᱟᱛᱮᱧ ᱦᱮᱡ ᱟᱠᱟᱱᱟ ᱭᱳ᱾ ᱱᱮ ᱧᱩᱭ ᱢᱮ ᱭᱳ, ᱱᱮ ᱧᱩᱭ ᱢᱮ᱾ ᱮ ᱵᱮᱴᱟ, ᱢᱩᱪᱟᱹᱫ ᱵᱮᱲᱟ ᱨᱮ ᱟᱢᱟᱜ ᱛᱤ ᱛᱮ ᱫᱟᱜ ᱧᱩ ᱠᱟᱛᱮ ᱤᱧ ᱟᱹᱰᱤ ᱠᱩᱥᱤ ᱨᱟᱹᱥᱠᱟᱹᱧ ᱵᱩᱡᱷᱟᱹᱣ ᱮᱫᱟ ᱵᱮᱴᱟ᱾ ᱮ ᱵᱮᱴᱟ, ᱤᱧ ᱫᱚ ᱟᱢ ᱵᱟᱵᱟᱭ ᱦᱚᱦᱚᱣᱟᱹᱧ ᱠᱟᱱᱟ ᱵᱮᱴᱟ᱾ ᱭᱳ, ᱱᱚᱣᱟ ᱫᱚ ᱪᱮᱫ ᱠᱟᱛᱷᱟᱢ ᱢᱮᱱ ᱮᱫᱟ ᱭᱳ? ᱱᱚᱣᱟ ᱫᱚ ᱪᱮᱫ ᱠᱟᱛᱷᱟᱢ ᱢᱮᱱ ᱮᱫᱟ? ᱮ ᱜᱳ, ᱤᱧ ᱦᱚᱸ ᱟᱢᱟᱜ ᱛᱟᱭᱚᱢ ᱛᱟᱭᱚᱢ ᱛᱮ ᱥᱮᱱᱚᱜ ᱠᱟᱱᱟᱭ᱾ ᱭᱳ! ᱱᱚᱣᱟ ᱫᱚ ᱪᱮᱫ ᱮᱢ ᱪᱤᱠᱟᱹ ᱠᱮᱫᱟ ᱭᱳ? ᱱᱚᱣᱟ ᱫᱚ ᱪᱮᱫ ᱮᱢ ᱪᱤᱠᱟᱹ ᱠᱮᱫᱟ? ᱤᱧ ᱵᱟᱹᱜᱤ ᱠᱟᱛᱮ ᱫᱚ ᱪᱮᱫᱟᱜ ᱮᱢ ᱪᱟᱞᱟᱣ ᱮᱱᱟ ᱭᱳ? ᱪᱮᱫᱟᱜ ᱮᱢ ᱪᱟᱞᱟᱣ ᱮᱱᱟ? ᱮ ᱭᱳ, ᱢᱟ ᱢᱤᱫ ᱫᱷᱟᱣ ᱵᱮᱴᱟ ᱢᱮᱫ ᱛᱮ ᱨᱚᱲᱟᱹᱧ ᱢᱮ ᱭᱳ, ᱵᱮᱴᱟ ᱢᱮᱫ ᱛᱮ ᱨᱚᱲᱟᱹᱧ ᱢᱮ᱾ ᱮ ᱭᱳ, ᱟᱢ ᱫᱚ ᱤᱧ ᱵᱟᱹᱜᱤ ᱠᱟᱛᱮ ᱡᱟᱭᱡᱩᱜᱮᱢ ᱵᱟᱹᱜᱤ ᱥᱟᱹᱨᱤᱭᱟᱫᱤᱧᱟ ᱭᱳ, ᱡᱟᱭᱡᱩᱜᱮᱢ ᱪᱟᱞᱟᱣ ᱮᱱᱟ᱾ ᱟᱹᱰᱤ ᱡᱳᱨ, ᱭᱳ, ᱟᱹᱰᱤ ᱡᱳᱨ ᱠᱚᱲᱟᱢ ᱠᱚ ᱦᱟᱹᱥᱩᱧ ᱠᱟᱱᱟ᱾ ᱭᱳ, ᱦᱟᱯᱮ ᱛᱟᱺᱜᱤᱧ ᱢᱮ ᱭᱳ᱾ ᱭᱳ, ᱟᱢᱟᱜ ᱛᱟᱭᱚᱢ ᱛᱟᱭᱚᱢ ᱛᱤᱧ ᱪᱟᱞᱟᱜ ᱠᱟᱱᱟ ᱭᱳ᱾ ᱛᱟᱭᱚᱢ ᱛᱟᱭᱚᱢ ᱛᱤᱧ ᱪᱟᱞᱟᱜ ᱠᱟᱱᱟ ᱭᱳ᱾ ᱟᱭᱳ, ᱟᱹᱞᱤᱧ ᱫᱚ ᱮᱠᱟ ᱠᱟᱹᱧ ᱢᱮ ᱟᱭᱳ, ᱮᱠᱟ ᱠᱟᱹᱧ ᱢᱮ ᱟᱭᱳ᱾ ᱟᱹᱰᱤ ᱢᱟᱨᱟᱝ ᱵᱟᱹᱲᱤᱡ ᱤᱧ ᱠᱟᱹᱢᱤ ᱠᱟᱫᱟ ᱟᱭᱳ, ᱟᱹᱰᱤ ᱢᱟᱨᱟᱝ ᱵᱷᱩᱞ ᱦᱩᱭ ᱠᱟᱱ ᱛᱤᱧᱟᱹ ᱟᱭᱳ᱾ ᱟᱹᱞᱤᱧ ᱫᱚ ᱮᱠᱟ ᱠᱟᱹᱞᱤᱧ ᱵᱮᱱ᱾ ᱟᱹᱞᱤᱧ ᱫᱚ ᱮᱠᱟ ᱠᱟᱹᱞᱤᱧ ᱢᱮ ᱟᱭᱳ᱾ ᱟᱹᱞᱤᱧ ᱫᱚ ᱮᱠᱟ ᱠᱟᱹᱞᱤᱧ ᱢᱮ᱾ ᱟᱭᱳ᱾